ᱠᱟᱱᱟ ᱠᱚ, ᱪᱮ ᱢᱟᱱᱠᱤ ᱢᱩᱱᱰᱟ, ᱰᱚᱠᱞᱚ ᱥᱚᱦᱚᱨ, ᱯᱟᱲᱦᱟ ᱨᱟᱡᱟ, ᱡᱟᱦᱟᱸ ᱛᱤᱱᱟᱹᱜ ᱜᱮ ᱟᱹᱫᱤᱵᱟᱹᱥᱤ ᱨᱮ ᱥᱟᱢᱟᱡᱤᱠ ᱵᱮᱵᱚᱥᱛᱷᱟ ᱢᱮᱱᱟᱜᱼᱟ, ᱟᱵᱚ ᱵᱚᱱ ᱫᱩᱲᱩᱵ ᱧᱟᱯᱟᱢᱟ᱾ ᱟᱨ ᱛᱮᱦᱮᱧ ᱟᱯᱮ ᱱᱚᱣᱟ ᱯᱟᱱᱱᱟ ᱠᱷᱟᱫᱟᱱ ᱪᱮᱫ ᱱᱩᱠᱥᱟᱱ ᱦᱩᱭᱩᱜᱼᱟ, ᱪᱮᱫ ᱞᱟᱵᱷ ᱦᱩᱭᱩᱜᱼᱟ, ᱱᱚᱣᱟ ᱵᱚᱱ ᱛᱩᱞᱟᱹᱭᱮᱜᱼᱟ ᱵᱚᱱ, ᱵᱤᱪᱟᱨᱮᱜᱼᱟ᱾ ᱟᱫᱚ ᱱᱤᱛᱚᱜ ᱦᱟᱹᱵᱤᱡ ᱱᱚᱣᱟ ᱵᱚᱱ ᱯᱟᱸᱡᱟ ᱧᱟᱢ ᱠᱮᱜᱼᱟ, ᱠᱟᱹᱱᱩᱱ ᱢᱮᱱᱟᱜᱼᱟ, ᱵᱟᱧᱪᱟᱣ ᱫᱟᱲᱮᱭᱟᱜᱼᱟ ᱵᱚᱱ᱾ ᱟᱨ ᱱᱚᱰᱮ ᱵᱚᱱ ᱯᱟᱸᱡᱟ ᱧᱟᱢ ᱠᱮᱜᱼᱟ ᱞᱟᱵᱷ ᱥᱮ ᱱᱩᱠᱥᱟᱱ᱾ ᱟᱫᱚ ᱡᱮᱛᱮ ᱠᱷᱚᱱ ᱡᱟᱹᱥᱛᱤ ᱫᱚ ᱛᱩᱞᱟᱹ ᱫᱚ ᱱᱟᱦᱟᱜ ᱱᱩᱠᱥᱟᱱ ᱯᱟᱥᱴᱟ ᱜᱮ ᱰᱷᱤᱝᱠᱩᱲ ᱟᱠᱟᱱᱟ᱾ ᱪᱮᱫᱟᱜ? ᱪᱮᱫᱟᱜ ᱠᱤ ᱱᱚᱣᱟ ᱠᱷᱚᱱ ᱞᱟᱦᱟᱛᱮ ᱡᱟᱦᱟᱸ ᱛᱤᱱᱟᱹᱜ ᱦᱩᱭ ᱟᱠᱟᱱᱟ ᱜᱷᱚᱴᱱᱟ, ᱚᱱᱟᱨᱮ ᱟᱵᱚ ᱵᱚᱱ ᱯᱨᱚᱢᱟᱱ ᱠᱮᱜᱼᱟ ᱠᱤ ᱟᱹᱫᱤᱵᱟᱹᱥᱤ ᱠᱚᱫᱚ ᱥᱮᱫᱟᱭ ᱠᱷᱚᱱ ᱜᱮ ᱱᱚᱝᱠᱟ, ᱪᱟᱦᱮ UCL ᱨᱮ ᱦᱩᱭᱩᱜ, UCL ᱨᱮᱱᱟᱜ ᱛᱩᱨᱟᱹᱢ ᱨᱮ ᱦᱩᱭᱩᱜ, ᱵᱟᱸᱫᱚ ᱦᱩᱲᱟᱹᱝ ᱦᱩᱭᱩᱜ, ᱡᱟᱦᱟᱸ ᱛᱤᱱᱟᱹᱜ ᱜᱮ, ᱡᱟᱦᱟᱸ ᱡᱟᱭᱜᱟ ᱨᱮᱜᱮ ᱢᱟᱭᱤᱱᱥ ᱠᱷᱩᱞᱟᱹᱣ ᱟᱠᱟᱱᱟ, ᱟᱫᱚ ᱚᱱᱟᱨᱮ ᱟᱵᱚᱨᱮᱱ ᱦᱚᱲ ᱠᱚ ᱯᱨᱚᱛᱟᱲᱤᱛ ᱟᱠᱟᱱᱟ, ᱯᱨᱚᱵᱷᱟᱵᱤᱛ ᱟᱠᱟᱱᱟ ᱠᱚ, ᱵᱤᱥᱛᱷᱟᱯᱤᱛ ᱟᱠᱟᱱᱟ ᱠᱚ᱾ ᱩᱱᱠᱩᱣᱟᱜ ᱦᱚᱠ ᱚᱫᱷᱤᱠᱟᱨ ᱡᱟᱦᱟᱸ ᱞᱤᱠᱷᱤᱛ ᱞᱮᱱᱟ, ᱠᱟᱹᱱᱩᱱ ᱨᱮ ᱢᱮᱱᱟᱜ, ᱚᱱᱟ ᱦᱤᱥᱟᱹᱵ ᱛᱮ ᱵᱟᱠᱚ ᱧᱟᱢ ᱟᱠᱟᱫᱟ᱾ ᱟᱫᱚ ᱚᱱᱟ ᱟᱫᱷᱟᱨ ᱛᱮ ᱟᱵᱚ ᱫᱚᱵᱚᱱ ᱢᱮᱱᱮᱫᱼᱟ ᱱᱚᱣᱟ ᱫᱚ ᱵᱤᱨᱳᱫᱷ ᱜᱮ᱾ ᱟᱫᱚ ᱚᱱᱟ ᱠᱷᱟᱹᱛᱤᱨ ᱜᱮ ᱢᱟᱹᱡᱷᱤ ᱵᱟᱵᱟ ᱦᱚᱸ ᱱᱟᱨᱟᱭ ᱞᱟᱜᱟᱣ ᱠᱮᱜᱼᱟ᱾ ᱱᱚᱣᱟ ᱱᱟᱨᱟ ᱫᱚ ᱡᱮᱛᱮ ᱦᱚᱲ ᱚᱞ ᱫᱚᱦᱚ ᱠᱟᱜ ᱢᱟ᱾ ᱱᱚᱣᱟ ᱫᱚ ᱛᱮᱦᱮᱧ ᱱᱚᱣᱟ ᱢᱟᱛᱠᱚᱢ ᱵᱩᱴᱟᱹ ᱥᱟᱹᱠᱷᱤ ᱠᱟᱛᱮ ᱵᱚᱱ ᱩᱪᱷᱟᱹᱱ ᱟᱠᱟᱫᱼᱟ᱾ ज़मीन भी नहीं देंगे और ज़रूरत पड़े तो जान भी लेंगे। ᱪᱮᱫᱟᱜ ᱠᱤ ᱱᱤᱛᱚᱜ ᱦᱟᱹᱵᱤᱡ ᱢᱟᱲᱟᱝ ᱫᱚ ᱪᱮᱫ ᱠᱚ ᱢᱮᱱᱟ? जान देंगे, ज़मीन नहीं देंगे। ᱱᱚᱣᱟ ᱜᱮ ᱟᱸᱡᱚᱢ ᱟᱠᱟᱱᱟ᱾ ᱱᱚᱣᱟ ᱯᱩᱨᱟᱹ ᱡᱮᱛᱮ ᱜᱚᱴᱟ ᱜᱮ, जान देंगे, ज़मीन नहीं देंगे। ᱟᱨᱮ, ᱟᱢ ᱡᱩᱫᱤ ᱡᱤᱵᱚᱱ ᱪᱟᱞᱟᱣ ᱞᱮᱠᱟ ᱦᱟᱥᱟ ᱚᱠᱚᱭ ᱵᱟᱧᱪᱟᱣᱟ? ᱮᱱᱠᱷᱟᱱ ᱱᱤᱛᱚᱜ ᱫᱚ ᱩᱞᱴᱟᱹᱭ ᱢᱟ ᱚᱱᱟ ᱨᱮᱱᱟᱜ ᱱᱟᱨᱟ ᱜᱮ, ज़मीन भी नहीं देंगे और ज़रूरत पड़े तो जान भी ले लेंगे। ᱪᱮᱫᱟᱜ ᱠᱤ ᱚᱱᱟ ᱵᱮᱜᱚᱨ ᱟᱢᱟᱜ ᱡᱤᱣᱤᱫ ᱵᱟᱹᱱᱩᱜ ᱟᱹᱱᱤᱡ, ᱦᱟᱥᱟ ᱵᱮᱜᱚᱨ ᱟᱢᱟᱜ ᱡᱤᱣᱤᱫ ᱵᱟᱹᱱᱩᱜ ᱟᱹᱱᱤᱡ᱾ ᱟᱫᱚ ᱛᱮᱦᱮᱧ ᱵᱟᱹᱣᱰᱤᱭᱟᱹ ᱟᱹᱛᱩ ᱨᱤᱱ ᱢᱟᱹᱡᱷᱤ ᱵᱟᱵᱟ ᱦᱟᱜ ᱫᱩ ᱫᱮᱞᱟ ᱛᱮ ᱟᱴᱴᱤ ᱜᱚᱨᱟᱢ ᱨᱤᱱ ᱢᱟᱹᱡᱷᱤ ᱵᱟᱵᱟ ᱠᱚ, ᱩᱱᱠᱩ ᱠᱚᱨᱮᱱ ᱦᱚᱯᱚᱱ ᱠᱚ ᱵᱚᱱ ᱦᱮᱡ ᱥᱮᱴᱮᱨ ᱟᱠᱟᱱᱟ᱾ ᱛᱮᱦᱮᱧ ᱱᱚᱰᱮ ᱠᱷᱚᱱ ᱡᱟᱦᱟᱸ ᱟᱞᱮ ᱠᱟᱛᱷᱟ ᱠᱚᱞᱮ ᱞᱟᱹᱭᱮᱜᱼᱟ, ᱱᱚᱣᱟ ᱠᱚ ᱨᱮᱵᱮᱫ ᱤᱫᱤ ᱯᱮ᱾ ᱟᱨ ᱟᱯᱮᱭᱟᱜ ᱟᱹᱛᱩ ᱨᱮ, ᱵᱟᱠᱚ ᱢᱮᱱᱟ, ᱤᱛᱟᱹ ᱞᱮᱠᱟ ᱠᱤᱨᱤᱧ ᱤᱫᱤ ᱯᱮ ᱱᱚᱰᱮ ᱠᱷᱚᱱ᱾ ᱪᱮᱫᱟᱜ ᱴᱟᱠᱟ ᱠᱷᱚᱨᱪᱟ ᱠᱟᱛᱮ ᱯᱮ ᱦᱮᱡ ᱟᱠᱟᱱᱟ, ᱚᱠᱚᱭ ᱦᱚᱲᱢᱚ ᱨᱮᱱᱟᱜ ᱫᱟᱲᱮ ᱠᱷᱚᱨᱪᱟ ᱠᱟᱛᱮ ᱯᱮ ᱦᱮᱡ ᱟᱠᱟᱱᱟ, ᱱᱚᱰᱮ ᱠᱷᱚᱱ ᱤᱛᱟᱹ ᱞᱮᱠᱟ ᱠᱟᱛᱷᱟ ᱤᱫᱤ ᱯᱮ ᱟᱨ ᱟᱯᱮ ᱟᱹᱛᱩ ᱨᱮ ᱫᱩᱲᱩᱵ ᱦᱩᱭᱩᱜ ᱯᱮ᱾ ᱡᱟᱦᱟᱸ ᱞᱮᱠᱟ ᱱᱚᱰᱮ ᱫᱩᱲᱩᱵ ᱦᱩᱭᱩᱜ ᱠᱟᱱᱟ, ᱱᱚᱣᱟ ᱥᱚᱝᱭᱩᱠᱛ ᱦᱩᱭᱩᱜ ᱠᱟᱱᱟ ᱡᱮᱛᱮ ᱦᱚᱲ ᱛᱮ, ᱚᱱᱠᱟ ᱜᱮ ᱟᱯᱮ ᱟᱹᱛᱩ ᱨᱮ ᱫᱩᱲᱩᱵ ᱫᱚᱦᱚᱭ ᱯᱮ᱾ ᱠᱩᱲᱤ ᱦᱚᱸ ᱫᱩᱲᱩᱵ ᱠᱚᱯᱮ, ᱠᱚᱲᱟ ᱦᱚᱸ ᱫᱩᱲᱩᱵ ᱠᱚᱯᱮ᱾ ᱢᱟᱲᱟᱝ ᱫᱷᱟᱣ ᱢᱟᱹᱡᱷᱤ ᱵᱟᱵᱟ ᱢᱮᱱ ᱠᱮᱫᱟ, 100 ᱦᱚᱲ ᱵᱚ ᱫᱩᱲᱩᱵ ᱞᱮᱱᱟ, ᱮᱠᱷᱮᱱ ᱠᱚᱲᱟ ᱥᱩᱢᱩᱝ, ᱠᱩᱲᱤ ᱵᱟᱝ ᱠᱚ᱾ ᱛᱮᱦᱮᱧ ᱢᱟ ᱠᱩᱲᱤ ᱜᱮ 100 ᱜᱟᱱ ᱠᱷᱚᱱ ᱡᱟᱹᱥᱛᱤ ᱠᱚ ᱦᱩᱭᱩᱜᱼᱟ᱾ ᱨᱟᱹᱥᱠᱟᱹ ᱨᱮᱱᱟᱜ ᱠᱟᱛᱷᱟ, ᱡᱮᱢᱚᱱ ᱠᱩᱲᱤ ᱦᱚᱸᱠᱚ ᱵᱟᱰᱟᱭ ᱢᱟ᱾ ᱵᱟᱠᱷᱟᱱ ᱱᱚᱝᱠᱟ ᱟᱱᱫᱳᱞᱚᱱᱮᱜ ᱟᱢ, ᱟᱱᱫᱳᱞᱚᱱ ᱨᱮ ᱢᱤᱫ ᱦᱚᱲ ᱫᱚ ᱵᱟᱭ ᱵᱟᱰᱟᱭ ᱠᱟᱱᱟ, ᱢᱤᱫ ᱦᱚᱲ ᱫᱚ ᱵᱟᱰᱟᱭ ᱠᱟᱱᱟ᱾ ᱜᱟᱯᱟ ᱫᱚ ᱩᱱᱤ ᱠᱚ ᱠᱩᱞᱤᱭᱮ ᱠᱟᱱᱟ, "ᱦᱮᱸ, ᱟᱯᱮ ᱯᱮ ᱟᱱᱫᱳᱞᱚᱱ?" "ᱟᱞᱮ ᱫᱚ ᱵᱟᱞᱮ ᱵᱟᱰᱟᱭᱟ, ᱟᱞᱮ ᱜᱮ ᱪᱟᱞᱟᱣ ᱵᱟᱲᱟᱜ ᱠᱟᱱᱟ ᱥᱮᱛᱟᱜ ᱟᱹᱭᱩᱵ, ᱟᱞᱮ ᱫᱚ ᱵᱟᱞᱮ ᱵᱟᱰᱟᱭᱟ᱾" ᱚᱱᱠᱟᱱ, ᱚᱱᱟ ᱠᱷᱟᱹᱛᱤᱨ ᱠᱚᱢ ᱥᱮ ᱠᱚᱢ ᱠᱩᱲᱤ ᱠᱚ ᱡᱩᱫᱤ ᱯᱮ ᱟᱹᱜᱩ ᱠᱚᱣᱟ, ᱩᱱᱠᱩ ᱠᱚ ᱵᱟᱝᱟ, ᱵᱟᱝ, ᱱᱚᱣᱟ ᱫᱚᱞᱮ ᱵᱤᱨᱳᱫᱷᱮᱜᱼᱟ᱾ ᱱᱚᱣᱟ ᱠᱟᱨᱚᱱ ᱛᱮ ᱦᱟᱥᱟ ᱪᱟᱞᱟᱜᱼᱟ, ᱱᱚᱣᱟ ᱠᱟᱨᱚᱱ ᱛᱮ ᱱᱚᱰᱮ ᱮᱴᱟᱜ ᱨᱮᱱ ᱦᱚᱲ ᱠᱚ ᱦᱤᱡᱩᱜᱼᱟ, ᱱᱚᱰᱮ ᱟᱹᱰᱤ ᱜᱟᱱ ᱦᱚᱲᱟᱜ ᱥᱚᱝᱥᱠᱨᱤᱛᱤ, ᱯᱚᱨᱚᱢᱯᱚᱨᱟ, ᱥᱚᱵᱷᱭᱚᱛᱟ ᱟᱞᱮ ᱞᱮ ᱠᱚᱥᱴᱚᱜᱼᱟ, ᱦᱟᱨᱠᱮᱛᱚᱜᱼᱟ᱾ ᱟᱫᱚ ᱱᱚᱝᱠᱟᱛᱮ ᱱᱟᱜᱟᱢ ᱨᱮ ᱥᱤᱫᱷᱟᱹ ᱢᱮᱱᱟᱜᱼᱟ, ᱟᱹᱫᱤᱵᱟᱹᱥᱤ ᱫᱚ ᱵᱟᱠᱚ ᱦᱟᱨᱟᱣ ᱟᱠᱟᱱᱟ, ᱜᱚᱴᱟ ᱜᱮᱠᱚ ᱡᱤᱛᱟᱹᱣ ᱟᱠᱟᱱᱟ, ᱱᱚᱣᱟ ᱫᱚ ᱯᱨᱚᱢᱟᱱ ᱦᱩᱭᱮᱱᱟ᱾ ᱟᱫᱚ ᱱᱤᱛᱚᱜ ᱱᱚᱣᱟ ᱠᱷᱟᱫᱟᱱ ᱨᱮᱵᱚᱱ ᱦᱤᱡᱩᱜᱼᱟ᱾ ᱱᱚᱣᱟ ᱯᱨᱚᱡᱮᱠᱴ 2011 ᱨᱮᱠᱚ ᱯᱟᱸᱡᱟ ᱧᱟᱢ ᱠᱮᱜᱼᱟ᱾ 13-14 ᱨᱮ ᱱᱚᱣᱟ ᱨᱮᱱᱟᱜ 15 ᱦᱟᱹᱵᱤᱡ ᱛᱮ ᱯᱩᱨᱟᱹ ᱥᱟᱨᱵᱷᱮ ᱦᱩᱭᱱᱟ᱾ ᱯᱟᱦᱞᱟ ᱞᱮᱭᱟᱨ, 13-14 ᱨᱮ ᱯᱟᱦᱞᱟ ᱞᱮᱭᱟᱨ ᱠᱚ ᱥᱟᱨᱵᱷᱮ ᱧᱟᱢ ᱟᱠᱟᱫ ᱛᱟᱯᱮ᱾ ᱱᱚᱰᱮ ᱪᱟᱨ ᱞᱮᱭᱟᱨ ᱢᱮᱱᱟᱜᱼᱟ, ᱯᱩᱱ ᱛᱷᱟᱨ ᱛᱮ ᱯᱟᱱᱱᱟ ᱡᱟᱦᱟᱱᱟᱜ ᱠᱚ ᱢᱮᱱᱟ, ᱯᱩᱱ ᱛᱷᱟᱨ ᱛᱮ 4G layer ᱢᱮᱱᱟᱜᱼᱟ ᱱᱚᱰᱮ᱾ ᱮᱱᱠᱷᱟᱱ ᱯᱟᱦᱞᱟ ᱞᱮᱭᱟᱨ 13-14 ᱨᱮᱠᱚ ᱯᱟᱱᱛᱮ ᱧᱟᱢ ᱠᱮᱜᱼᱟ, ᱟᱨ 15, 16, 17 ᱱᱚᱰᱮ 20 ᱦᱟᱹᱵᱤᱡ ᱛᱮ ᱡᱮᱛᱮᱱᱟᱜ ᱠᱚ ᱠᱚᱢᱯᱞᱤᱴ ᱠᱮᱜᱼᱟ ᱯᱷᱳᱨ ᱞᱮᱭᱟᱨ᱾ 22 ᱦᱟᱹᱵᱤᱡ ᱢᱟᱨᱪ ᱢᱟᱹᱦᱱᱟᱹ ᱛᱮ ᱠᱳᱢᱯᱟᱱᱤ ᱪᱟᱹᱞᱩ ᱨᱮᱱᱟᱜ ᱠᱟᱛᱷᱟ ᱛᱟᱦᱮᱸᱜᱼᱟ, ᱞᱮᱠᱤᱱ ᱞᱤᱡ ᱵᱟᱝ ᱦᱩᱭ ᱞᱮᱱᱟ, ᱤ-ᱚᱠᱥᱚᱱ ᱵᱟᱝ ᱦᱩᱭ ᱞᱮᱱᱟ, ᱚᱱᱟ ᱠᱟᱨᱚᱱ ᱛᱮ ᱱᱚᱰᱮ ᱠᱳᱢᱯᱟᱱᱤ ᱵᱟᱝ ᱪᱟᱹᱞᱩ ᱟᱠᱟᱱᱟ᱾ ᱵᱟᱠᱷᱟᱱ ᱱᱤᱛᱚᱜ ᱛᱮᱫᱚ ᱱᱩᱝ ᱠᱳᱢᱯᱟᱱᱤ ᱪᱟᱹᱞᱩ ᱠᱚᱜᱼᱟ, ᱟᱨ ᱟᱯᱮ ᱫᱚ ᱵᱟᱲᱟᱭ ᱦᱚᱸ ᱵᱟᱯᱮ ᱵᱟᱲᱟᱭ ᱠᱮᱭᱟ, ᱟᱨ ᱠᱟᱹᱢᱤ ᱦᱚᱸ ᱪᱟᱞᱟᱜ ᱠᱟᱱᱟ, ᱚᱠᱚᱭ ᱦᱚᱸ ᱦᱩᱱᱟᱹᱝ ᱵᱟᱯᱮ ᱵᱤᱨᱳᱫᱟ, ᱟᱹᱰᱤ ᱠᱚᱢ ᱦᱚᱲ ᱵᱟᱝ ᱵᱟᱲᱟᱭ ᱠᱟᱨᱚᱱ ᱛᱮ ᱡᱮᱛᱮᱱᱟᱜ ᱦᱩᱭ ᱠᱚᱜ ᱜᱮᱭᱟ᱾ ᱠᱟᱨᱚᱱ ᱱᱤᱛᱚᱜ ᱫᱚ ᱱᱟᱜ ᱟᱜᱚᱥᱴ ᱢᱟᱹᱦᱱᱟᱹ ᱠᱚᱛᱮ ᱟᱡᱟᱜ ᱴᱟᱨᱜᱮᱴ ᱠᱟᱱᱟ ᱠᱤ ᱯᱨᱟᱭᱵᱷᱮᱴ ᱛᱮ ᱮᱢᱟᱭ᱾ ᱢᱟᱲᱟᱝ ᱫᱚᱠᱚ ᱩᱭᱦᱟᱹᱨᱮᱫ ᱛᱟᱦᱮᱸᱫ ᱠᱤ ᱥᱚᱨᱠᱟᱨ ᱛᱮᱜᱮ ᱪᱟᱞᱟᱜ᱾ 17 ᱨᱮ ᱢᱮᱱ ᱠᱮᱜᱼᱟᱭ ᱚᱯᱷᱤᱥᱟᱨ ᱡᱟᱦᱟᱸᱭ ᱱᱚᱰᱮ ᱱᱤᱡ ᱮ ᱛᱟᱦᱮᱸ, ᱩᱱᱤ ᱢᱮᱱ ᱠᱮᱜᱼᱟᱭ ᱱᱚᱣᱟ ᱫᱚ ᱱᱟᱠᱥᱟᱞᱤ ᱯᱨᱚᱵᱷᱟᱵᱤᱛ ᱪᱷᱮᱛᱨᱚ ᱠᱟᱱᱟ, ᱜᱚᱨᱢᱮᱱᱴ ᱫᱚ ᱵᱟᱭ ᱠᱟᱹᱢᱤ ᱫᱟᱲᱮᱭᱟᱜᱼᱟ᱾ ᱚᱱᱟ ᱠᱟᱨᱚᱱ ᱛᱮ ᱪᱮᱫ ᱠᱟ ᱢᱟᱱᱮ ᱤᱱᱴᱟᱨᱮᱥᱴᱮᱰ ᱦᱚᱲ ᱡᱟᱦᱟᱸᱭ ᱠᱚ ᱛᱟᱦᱮᱱᱟ ᱩᱱᱠᱩ ᱮᱢᱟ ᱠᱚᱯᱮ᱾ ᱟᱵᱚ ᱡᱷᱟᱲᱠᱷᱚᱸᱰ ᱨᱮᱫᱚ ᱤᱱᱴᱟᱨᱮᱥᱴᱮᱰ ᱦᱚᱲ ᱫᱚ ᱱᱟᱜ ᱵᱟᱹᱱᱩᱜ ᱠᱚᱣᱟ, ᱚᱱᱟ ᱫᱚ ᱩᱭᱦᱟᱹᱨ ᱠᱟᱜ ᱯᱮ, ᱚᱠᱚᱭ ᱴᱷᱮᱱ ᱦᱚᱸ ᱩᱱᱟᱹᱜ ᱯᱟᱣᱟᱨ ᱵᱟᱹᱱᱩᱜᱼᱟ᱾ ᱵᱟᱦᱨᱮ ᱨᱮᱱ ᱜᱮ ᱱᱟᱜ ᱞᱤᱡ ᱫᱚᱠᱚ ᱦᱟᱛᱟᱣᱟ, ᱡᱩᱫᱤ ᱠᱚ ᱦᱟᱛᱟᱣ ᱠᱷᱟᱱ᱾ ᱟᱹᱣᱨᱤ ᱚᱠᱥᱚᱱ ᱟᱹᱣᱨᱤ ᱦᱩᱭᱩᱜᱼᱟ, ᱥᱤᱨᱯ ᱯᱚᱨᱤᱠᱨᱤᱭᱟ ᱦᱩᱭ ᱟᱠᱟᱱᱟ, ᱠᱟᱜᱚᱡᱽ ᱵᱮᱱᱟᱣ ᱟᱠᱟᱱᱟ, ᱚᱠᱚᱭ ᱠᱚ ᱮᱢᱟᱭᱟ ᱵᱟᱠᱚ ᱮᱢᱟᱭᱟ ᱵᱟᱭ ᱴᱷᱟᱹᱣᱠᱟᱹ ᱟᱠᱟᱱᱟ᱾ ᱚᱱᱟ ᱠᱷᱟᱹᱛᱤᱨ ᱛᱮ ᱠᱟᱜᱚᱡᱽ ᱟᱯᱮ ᱴᱷᱮᱱ ᱱᱤᱛ ᱦᱟᱹᱵᱤᱡ ᱵᱟᱭ ᱥᱮᱴᱮᱨ ᱟᱠᱟᱱᱟ᱾ ᱱᱚᱣᱟ ᱴᱷᱟᱹᱣᱠᱟᱹ ᱡᱩᱛ ᱜᱮᱭᱟ, ᱠᱳᱢᱯᱟᱱᱤ ᱦᱤᱡᱩᱜ ᱠᱷᱟᱱ ᱫᱚ ᱞᱟᱵᱷ ᱦᱚᱸ ᱢᱮᱱᱟᱜᱼᱟ, ᱱᱩᱠᱥᱟᱱ ᱦᱚᱸ ᱢᱮᱱᱟᱜᱼᱟ, ᱞᱮᱠᱤᱱ ᱡᱟᱫᱟᱛᱟᱨ ᱱᱩᱠᱥᱟᱱ ᱜᱮ ᱢᱮᱱᱟᱜᱼᱟ, ᱞᱟᱵᱷ ᱫᱚ ᱠᱚᱢ ᱵᱷᱟᱜᱽ ᱨᱮᱜᱮ ᱢᱮᱱᱟᱜᱼᱟ᱾ ᱟᱨ ᱱᱚᱰᱮ ᱢᱟ ᱩᱱᱟᱹᱜ ᱢᱟᱨᱟᱝ ᱞᱮᱭᱟᱨ ᱦᱚᱸ ᱵᱟᱝ ᱠᱟᱱᱟ, ᱡᱟᱦᱟᱸ ᱞᱮᱠᱟ UCL ᱠᱚᱫᱚ 19 ᱞᱮᱭᱟᱨ, 20 ᱞᱮᱭᱟᱨ ᱪᱟᱞᱟᱜ ᱠᱟᱱᱟ᱾ ᱛᱚ ᱱᱚᱰᱮ ᱩᱱᱟᱹᱜ ᱢᱟᱨᱟᱝ ᱞᱮᱭᱟᱨ ᱦᱚᱸ ᱵᱟᱝ ᱠᱟᱱᱟ ᱠᱤ 40 ᱥᱟᱞ, 50 ᱥᱟᱞ ᱥᱮ 60 ᱥᱟᱞ, 70 ᱥᱟᱞ ᱠᱟᱹᱢᱤ ᱦᱩᱭᱩᱜᱼᱟ, ᱚᱱᱠᱟ ᱦᱚᱸ ᱵᱟᱝ᱾ 20 ᱥᱟᱞ, 15 ᱥᱟᱞ ᱨᱮᱜᱮ ᱢᱮᱥᱤᱱ ᱛᱮ ᱜᱟᱰ ᱜᱟᱰ ᱮᱢᱟᱫᱟ, ᱪᱟᱵᱟ ᱠᱟᱜᱼᱟᱭ᱾ ᱚᱸᱰᱮ ᱫᱚ ᱢᱮᱥᱤᱱ ᱵᱟᱭ ᱛᱟᱦᱮᱸᱜᱼᱟ, ᱦᱚᱲ ᱠᱚ ᱞᱟᱜᱟᱣ ᱞᱮᱱᱟ, ᱚᱱᱟᱛᱮ ᱩᱱᱟᱹᱜ ᱫᱤᱱ ᱠᱚ ᱠᱟᱹᱢᱤ ᱠᱮᱜᱼᱟ᱾ ᱱᱤᱛᱚᱜ ᱫᱚ ᱢᱮᱥᱤᱱ ᱞᱟᱜᱟᱣ, ᱚᱱᱟᱛᱮ ᱟᱹᱰᱤ ᱠᱚᱢ ᱥᱚᱢᱚᱭ ᱨᱮ ᱪᱟᱵᱟ ᱜᱚᱫ ᱠᱟᱜᱼᱟᱭ ᱟᱨ ᱱᱚᱝᱠᱟ ᱜᱮ ᱵᱟᱹᱜᱤ ᱦᱚᱴᱚ ᱟᱯᱮᱭᱟᱭ᱾ ᱥᱟᱱᱛᱟᱲ ᱡᱟᱦᱟᱸ ᱛᱤᱱᱟᱹᱜ ᱵᱩᱨᱩ ᱠᱚᱨᱮ ᱨᱟᱱ ᱢᱩᱨᱜᱟᱹᱱ ᱫᱟᱨᱮ ᱠᱚ ᱛᱟᱦᱮᱸᱜᱼᱟ, ᱦᱩᱭ ᱫᱟᱲᱮᱭᱟᱜᱼᱟ ᱩᱱᱟᱹᱜ ᱢᱟᱨᱟᱝ ᱠᱷᱚᱸᱜᱚᱞᱟᱭ ᱡᱟᱛᱮ ᱫᱷᱟᱥᱟᱣ ᱞᱟᱯᱚᱲᱚᱜᱼᱟ᱾ ᱟᱨ ᱩᱱᱟᱹᱜ ᱢᱟᱨᱟᱝ ᱵᱩᱨᱩ ᱛᱟᱯᱮ ᱪᱮᱦᱨᱟ ᱥᱟᱺᱦᱤᱡ ᱦᱚᱭ ᱦᱤᱸᱥᱤᱫ ᱠᱷᱚᱱᱮ ᱵᱟᱧᱪᱟᱣ ᱟᱠᱟᱫ ᱯᱮᱭᱟ, ᱚᱸᱰᱮ ᱠᱷᱚᱱ ᱦᱚᱸ ᱦᱤᱡᱩᱜ ᱠᱟᱱ ᱟᱹᱰᱤ ᱜᱟᱱ ᱨᱳᱜᱽ ᱟᱡᱟᱨ ᱦᱚᱸ ᱯᱟᱞᱮᱫ ᱟᱯᱮ ᱥᱮᱫ ᱦᱚᱸ ᱰᱮᱣᱞᱟᱣ ᱦᱤᱡᱩᱜᱼᱟ᱾ ᱟᱫᱚ ᱡᱮᱛᱮᱱᱟᱜ ᱜᱮ ᱴᱷᱤᱠ ᱜᱮᱭᱟ, ᱠᱳᱢᱯᱟᱱᱤ ᱦᱤᱡᱩᱜᱼᱟ, ᱟᱵᱚᱣᱟᱜ ᱚᱫᱷᱤᱠᱟᱨ ᱢᱮᱱᱟᱜᱼᱟ, ᱛᱚ ᱵᱟᱧᱪᱟᱣ ᱟᱵᱚᱱ ᱪᱤᱠᱟᱹᱛᱮ? ᱱᱤᱛᱚᱜ ᱱᱚᱰᱮ ᱥᱟᱣᱟᱞ ᱨᱟᱠᱟᱵ ᱠᱟᱱᱟ ᱠᱤ ᱵᱟᱧᱪᱟᱣ ᱟᱵᱚᱱ ᱪᱤᱠᱟᱹᱛᱮ? ᱡᱮᱛᱮ ᱦᱚᱲ ᱜᱮ ᱱᱟᱜ ᱠᱚ ᱢᱮᱱᱟ, ᱭᱟ ᱩᱱᱤ ᱞᱟᱹᱭ ᱠᱮᱭᱟ, ᱱᱩᱭ ᱨᱚᱲ ᱠᱮᱭᱟ, ᱡᱮᱛᱮ ᱦᱚᱲ ᱜᱮᱵᱚᱱ ᱞᱟᱹᱭ ᱠᱮᱭᱟ, ᱠᱟᱨᱚᱱ ᱱᱚᱣᱟ ᱵᱟᱧᱪᱟᱜᱼᱟ ᱪᱤᱠᱟᱹᱛᱮ? ᱚᱱᱟ ᱡᱮ ᱠᱟᱹᱱᱩᱱ ᱨᱮ ᱚᱞ ᱟᱠᱟᱱ, ᱠᱷᱚᱫᱟ ᱟᱠᱟᱱ, ᱚᱱᱟ ᱞᱟᱹᱜᱩᱭᱟᱵᱚᱱ ᱪᱤᱠᱟᱹᱛᱮ? ᱟᱹᱜᱩᱭᱟᱵᱚᱱ ᱪᱤᱠᱟᱹᱛᱮ? ᱚᱱᱟ ᱞᱟᱹᱜᱤᱫ ᱜᱮ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱦᱚᱱ ᱠᱚ, ᱦᱚᱯᱚᱱ ᱠᱚ ᱡᱮᱛᱮ ᱵᱚᱱ ᱦᱮᱡ ᱡᱟᱨᱣᱟ᱾ ᱱᱚᱣᱟ ᱢᱤᱫᱴᱤᱡ ᱞᱮᱴᱟᱨ ᱯᱮᱰ ᱞᱤᱧ, ᱮᱦᱚᱵ ᱡᱚᱠᱷᱚᱱ ᱞᱤᱧ ᱦᱮᱡ ᱞᱮᱱ ᱱᱚᱣᱟ ᱟᱹᱛᱩ, ᱡᱮᱛᱮ ᱠᱷᱚᱱ ᱢᱟ ᱟᱹᱰᱤ ᱦᱟᱦᱟᱲᱟ ᱜᱮᱞᱤᱧ ᱵᱩᱡᱷᱟᱹᱣ ᱠᱮᱭᱟ᱾ ᱟᱫᱚ ᱚᱱᱟ ᱠᱚᱯᱤ ᱨᱮᱯᱮ ᱚᱞᱮᱫ ᱛᱟᱦᱮᱸᱫ, ᱨᱮᱡᱤᱥᱴᱟᱨ ᱫᱚ ᱨᱮᱡᱤᱥᱴᱟᱨ ᱠᱚ ᱢᱮᱛᱟᱜᱼᱟ, ᱟᱨ ᱠᱚᱯᱤ ᱫᱚ ᱠᱚᱯᱤ ᱠᱤᱛᱟᱹᱵ ᱠᱚ ᱢᱮᱛᱟᱜᱼᱟ᱾ ᱟᱫᱚ ᱨᱮᱡᱤᱥᱴᱟᱨ ᱦᱩᱭᱩᱜ ᱫᱚᱨᱠᱟᱨ, ᱜᱨᱟᱢ ᱥᱟᱵᱷᱟ ᱫᱚ ᱢᱤᱫᱴᱤᱡ ᱨᱮᱡᱤᱥᱴᱟᱨ ᱦᱩᱭᱩᱜ ᱫᱚᱨᱠᱟᱨ᱾ ᱟᱫᱚ ᱟᱵᱚᱨᱮᱱ ᱯᱨᱚᱛᱤᱱᱤᱫᱷᱤ ᱠᱚᱦᱚᱸ ᱞᱟᱦᱟ ᱢᱟ ᱵᱟᱝᱵᱚᱱ ᱵᱟᱲᱟᱭ ᱞᱮᱫᱟ, ᱟᱨ ᱟᱵᱚᱨᱮᱱ ᱦᱚᱲ ᱦᱚᱸ ᱪᱩᱱᱟᱹᱣ ᱤᱫᱤ ᱠᱟᱛᱮ ᱵᱟᱠᱚ ᱵᱟᱲᱟᱭ ᱞᱮᱫᱟ᱾ ᱛᱚ ᱱᱤᱛᱚᱜ ᱠᱚ ᱡᱟᱜᱽᱨᱩᱠ ᱮᱱᱟ, ᱵᱤᱰᱤᱳ ᱠᱚ ᱥᱟᱶ ᱠᱚ ᱜᱟᱞᱢᱟᱨᱟᱜ ᱢᱟ ᱠᱤ ᱯᱨᱚᱛᱮᱠ ᱟᱹᱛᱩ ᱨᱮ ᱜᱨᱟᱢ ᱥᱟᱵᱷᱟ ᱨᱮᱡᱤᱥᱴᱟᱨ ᱢᱮᱱᱴᱮᱱᱚᱜ ᱢᱟ, ᱵᱟᱯᱞᱟ ᱨᱮᱡᱤᱥᱴᱟᱨ, ᱵᱤᱦᱟ ᱨᱮᱡᱤᱥᱴᱟᱨ, ᱡᱟᱦᱟᱸ ᱨᱮᱡᱤᱥᱴᱟᱨ ᱜᱮ ᱵᱤᱳ ᱥᱟᱶ ᱠᱚ ᱜᱟᱞᱢᱟᱨᱟᱜ ᱢᱟ, ᱥᱤᱳ ᱥᱟᱶ, ᱟᱨ ᱩᱱᱠᱩ ᱛᱷᱨᱩ ᱛᱮ ᱟᱵᱚᱣᱟᱜ ᱥᱚᱢᱟᱡᱽ ᱨᱮ ᱡᱟᱦᱟᱸ ᱜᱮ ᱥᱴᱨᱟᱠᱪᱟᱨ ᱢᱮᱱᱟᱜᱼᱟ, ᱚᱱᱟ ᱟᱫᱷᱟᱨ ᱛᱮ ᱠᱟᱹᱢᱤ᱾ ᱟᱫᱚ ᱨᱩᱠᱷᱟᱹᱣ ᱨᱮᱱᱟᱜ ᱢᱤᱫᱴᱤᱡ ᱯᱨᱚᱠᱨᱤᱭᱟ ᱢᱮᱱᱟᱜᱼᱟ, ᱠᱟᱜᱚᱡᱤ ᱯᱨᱚᱠᱨᱤᱭᱟ᱾ ᱮᱱᱟᱝ ᱨᱮᱵᱚᱱ ᱜᱩᱨᱩ ᱜᱚᱢᱠᱮᱭᱟᱜ ᱠᱟᱛᱷᱟ ᱵᱚᱱ ᱠᱟᱜᱼᱟ, ᱡᱟᱦᱟᱸᱭ ᱛᱤᱨᱮ ᱛᱤᱨᱭᱳ ᱵᱟᱱᱟᱢ, ᱩᱱᱤ ᱛᱤᱨᱮ ᱜᱟᱹᱭ ᱠᱟᱰᱟ ᱠᱚ, ᱡᱟᱦᱟᱸᱭ ᱛᱤᱨᱮ ᱠᱚᱞᱚᱢ ᱠᱟᱜᱚᱡᱽ, ᱩᱱᱤ ᱛᱤᱨᱮ ᱫᱮᱥ ᱫᱤᱥᱚᱢ᱾ ᱟᱫᱚ ᱫᱮᱥ ᱫᱤᱥᱚᱢ ᱟᱵᱚ ᱵᱚᱱ ᱪᱟᱞᱟᱣᱟ᱾ ᱟᱜ ᱥᱟᱨ ᱠᱟᱹᱯᱤ ᱥᱟᱨ ᱛᱟᱨᱣᱟᱲᱤ ᱫᱚ ᱚᱲᱟᱜ ᱨᱮ ᱫᱚᱦᱚᱭ ᱯᱮ, ᱵᱚᱸᱜᱟ ᱫᱟᱲᱮ ᱠᱟᱱᱟ, ᱥᱟᱯᱟᱵ ᱠᱟᱱᱟ, ᱚᱲᱟᱜ ᱨᱮ ᱫᱚᱦᱚ ᱠᱟᱜ ᱯᱮ, ᱫᱤᱞ ᱫᱟᱲᱮ ᱵᱩᱡᱷᱟᱹᱜᱼᱟ, ᱚᱲᱟᱜ ᱠᱚ ᱦᱟᱢᱟᱞ ᱵᱩᱡᱷᱟᱹᱜᱼᱟ, ᱨᱟᱹᱥᱠᱟᱹ ᱯᱮ ᱛᱟᱦᱮᱱᱟ, ᱱᱟᱯᱟᱭ ᱨᱮ ᱨᱩᱣᱟᱹ ᱦᱟᱹᱥᱩ ᱠᱷᱚᱱ ᱵᱟᱧᱪᱟᱣ ᱨᱮᱯᱮ ᱛᱟᱦᱮᱱᱟ᱾ ᱵᱟᱠᱷᱟᱱ ᱮᱴᱟᱜ ᱚᱲᱟᱜ ᱞᱟᱞ ᱡᱷᱟᱱᱰᱟ, ᱠᱟᱞᱟ ᱡᱷᱟᱱᱰᱟ, ᱯᱤᱞᱟ ᱡᱷᱟᱱᱰᱟ ᱯᱮ ᱞᱟᱜᱟᱣᱟ᱾ ᱟᱜ ᱥᱟᱨ ᱠᱟᱹᱯᱤ ᱛᱟᱨᱣᱟᱲᱤ ᱫᱚᱦᱚᱭ ᱯᱮ, ᱪᱤᱞᱤ ᱵᱷᱩᱛ ᱯᱨᱮᱛ ᱵᱚᱸᱜᱟ ᱵᱩᱨᱩ ᱦᱚᱸ ᱵᱟᱠᱚ ᱵᱚᱞᱚᱱᱟ᱾ ᱡᱟᱦᱟᱱᱤᱡ ᱜᱮ ᱵᱚᱞᱚᱱᱟᱭ, ᱟᱜ ᱥᱟᱨ ᱛᱮᱜᱮ ᱯᱮ ᱫᱟᱨᱟᱢ ᱫᱟᱲᱮᱭᱟᱭᱟ᱾ ᱚᱱᱟ ᱠᱷᱟᱹᱛᱤᱨ ᱞᱟᱞ ᱡᱷᱟᱱᱰᱟ, ᱯᱤᱞᱟ ᱡᱷᱟᱱᱰᱟ ᱵᱟᱝ ᱫᱚᱨᱠᱟᱨ᱾ ᱟᱫᱚ ᱚᱱᱟ ᱢᱤᱫᱴᱤᱡ ᱯᱮᱰ ᱞᱤᱧ ᱵᱮᱱᱟᱣ ᱟᱠᱟᱫ ᱠᱚᱣᱟ, ᱪᱤᱴᱷᱤ ᱥᱟᱠᱟᱢ ᱮᱯᱮᱢ ᱪᱟᱯᱟᱞ ᱦᱩᱭᱩᱜ ᱫᱚᱨᱠᱟᱨ, ᱛᱚᱵᱮ ᱮᱱᱟᱝ ᱜᱮᱢ ᱨᱩᱠᱷᱟᱹᱣ ᱫᱟᱲᱮᱭᱟᱜᱼᱟ᱾ ᱮᱱᱟᱝ ᱨᱮ ᱦᱟᱹᱠᱤᱱ ᱯᱟᱨᱥᱟᱫ ᱜᱚᱢᱠᱮ ᱛᱟᱹᱠᱤᱱ ᱠᱤᱱ ᱢᱮᱱ ᱠᱮᱭᱟ, ᱟᱹᱞᱤᱧᱟᱜ ᱦᱚᱸ ᱞᱮᱴᱟᱨ ᱯᱮᱰ ᱢᱮᱱᱟᱜᱼᱟ, ᱟᱨ ᱢᱟᱹᱡᱷᱤ ᱵᱟᱵᱟ ᱠᱚᱞᱤᱧ ᱥᱟᱢᱴᱟᱣ ᱯᱮᱭᱟ, ᱟᱨ ᱡᱮᱛᱮ ᱦᱚᱲ ᱛᱮ ᱪᱟᱞᱟᱣ ᱠᱟᱛᱮ ᱰᱤᱥᱤ ᱵᱚᱱ ᱮᱢᱟᱭᱟ᱾ ᱥᱟᱹᱨᱤ ᱜᱮ ᱠᱟᱛᱷᱟ, ᱱᱚᱣᱟ ᱫᱚ ᱚᱯᱷᱤᱥᱤᱭᱟᱞᱤ ᱠᱟᱹᱢᱤ ᱠᱟᱱᱟ᱾ ᱟᱵᱚ ᱪᱤᱠᱟᱹᱜ ᱠᱟᱱᱟ, ᱡᱮᱛᱮᱱᱟᱜ ᱛᱮ ᱫᱟᱲᱮ ᱢᱮᱱᱟᱜ ᱵᱚᱱᱟ, ᱞᱮᱠᱤᱱ ᱠᱟᱜᱚᱡᱤ ᱟᱨ ᱚᱞ ᱛᱚᱞ ᱨᱮ ᱫᱟᱲᱮ ᱛᱟᱵᱚᱱ ᱵᱟᱹᱱᱩᱜᱼᱟ᱾ ᱚᱱᱟ ᱠᱷᱟᱹᱛᱤᱨ ᱜᱮ ᱱᱤᱛᱚᱜ ᱦᱟᱹᱵᱤᱡ ᱵᱚᱱ ᱦᱟᱨᱟᱣ ᱦᱤᱡᱩᱜ ᱠᱟᱱᱟ᱾ ᱛᱤᱥ ᱠᱤᱱ ᱵᱟᱯᱞᱟᱭᱮᱱᱟ ᱵᱟᱢ ᱵᱟᱲᱟᱭᱟ, ᱛᱤᱥ ᱜᱤᱫᱽᱨᱟᱹ ᱡᱚᱱᱢᱚᱭᱮᱱᱟ ᱵᱟᱢ ᱵᱟᱲᱟᱭᱟ, ᱛᱤᱥ ᱩᱱᱤ ᱜᱚᱡ ᱮᱱᱟᱭ, ᱜᱚᱡ ᱜᱩᱨ ᱮᱱᱟᱭ ᱵᱟᱢ ᱵᱟᱲᱟᱭᱟ᱾ ᱢᱟᱱᱮ ᱟᱹᱛᱩ ᱨᱤᱱᱤᱡ ᱦᱚᱲ ᱠᱟᱱᱟᱭ, ᱪᱟᱞᱟᱣ ᱜᱤᱰᱤᱜ ᱠᱟᱱᱟᱭ, ᱵᱮᱠᱟᱨ ᱜᱤᱰᱤᱜ ᱠᱟᱱᱟ, ᱠᱳᱱᱳ ᱞᱤᱠᱷᱤᱛ ᱫᱚᱥᱛᱟᱵᱮᱡᱽ ᱵᱟᱹᱱᱩᱜ ᱟᱱ᱾ ᱞᱮᱠᱤᱱ ᱵᱤᱰᱤᱳ ᱴᱷᱮᱱ ᱪᱟᱞᱟᱜ ᱢᱮ, ᱥᱤᱳ ᱴᱷᱮᱱ ᱪᱟᱞᱟᱜ ᱢᱮ, ᱚᱠᱚᱭ ᱛᱤᱥᱮ ᱡᱚᱱᱢᱚ ᱟᱠᱟᱱᱟ, ᱛᱩᱨᱟᱹᱱᱛ ᱫᱷᱟᱭ ᱢᱟᱞᱮ ᱥᱮᱴᱮᱨ ᱟᱠᱟᱱᱟ, ᱱᱩᱭ ᱜᱤᱫᱽᱨᱟᱹ ᱱᱚᱰᱮ ᱥᱟᱦᱤᱭᱟ ᱚᱞ ᱠᱟᱛᱮ ᱤᱫᱤᱭᱟᱭ ᱠᱟᱱᱟ, ᱱᱩᱭ ᱡᱚᱱᱢᱚᱭᱮᱱᱟ ᱱᱚᱰᱮ᱾ ᱟᱵᱚ ᱪᱮᱫ ᱠᱟᱱᱟ, ᱰᱚᱠᱩᱢᱮᱱᱴᱮᱥᱚᱱ ᱨᱮ ᱠᱟᱹᱢᱤ ᱦᱩᱭᱩᱜᱼᱟ᱾ ᱱᱤᱛᱚᱜ ᱫᱚ ᱰᱚᱠᱩᱢᱮᱱᱴᱮᱥᱚᱱ ᱡᱩᱫᱤ ᱥᱟᱹᱦᱤ ᱦᱩᱭᱩᱜᱼᱟ, ᱚᱞ ᱛᱚᱞ, ᱮᱱᱠᱷᱟᱱ ᱫᱚᱵᱚᱱ ᱵᱟᱧᱪᱟᱣᱟ᱾ ᱡᱮᱛᱮ ᱠᱷᱚᱱ ᱢᱟᱲᱟᱝ ᱢᱟ ᱡᱟᱦᱟᱸ ᱛᱤᱱᱟᱹᱜ ᱟᱴᱴᱤ ᱜᱨᱟᱢ ᱥᱟᱵᱷᱟ ᱢᱮᱱᱟᱜ ᱛᱟᱯᱮ, ᱯᱨᱚᱛᱮᱠ ᱜᱨᱟᱢ ᱥᱟᱵᱷᱟ ᱨᱮ ᱢᱤᱫᱴᱤᱡ ᱞᱮᱴᱟᱨ ᱯᱮᱰ ᱦᱩᱭᱩᱜ ᱫᱚᱨᱠᱟᱨ᱾ ᱱᱚᱣᱟ ᱫᱚ ᱮᱦᱚᱵᱮᱜᱼᱟ ᱵᱚᱱ ᱱᱟᱦᱟᱜ ᱛᱟᱯᱟᱢ ᱨᱮᱱᱟᱜ ᱯᱨᱚᱠᱨᱤᱭᱟ᱾ ᱞᱮᱴᱟᱨ ᱯᱮᱰ ᱦᱩᱭᱩᱜ ᱫᱚᱨᱠᱟᱨ᱾ ᱚᱱᱟ ᱥᱟᱶᱛᱮ ᱡᱟᱦᱟᱸᱭ ᱱᱟᱦᱟᱜ ᱨᱮᱵᱷᱮᱱᱤᱭᱩ ᱵᱷᱤᱞᱮᱡᱽ ᱨᱤᱱᱤᱡ ᱢᱟᱹᱡᱷᱤ, ᱟᱯᱮ ᱫᱚ ᱱᱚᱣᱟ ᱫᱚ ᱨᱮᱵᱷᱮᱱᱤᱭᱩ ᱵᱷᱤᱞᱮᱡᱽ ᱠᱟᱱᱟ ᱥᱮ? ᱨᱮᱵᱷᱮᱱᱤᱭᱩ ᱵᱷᱤᱞᱮᱡᱽ ᱠᱟᱱᱟ᱾ ᱨᱮᱵᱷᱮᱱᱤᱭᱩ ᱵᱷᱤᱞᱮᱡᱽ ᱫᱚ ᱢᱤᱫᱴᱤᱡ ᱢᱟᱹᱡᱷᱤ ᱜᱮ ᱛᱟᱦᱮᱱᱟ᱾ ᱥᱚᱨᱠᱟᱨ ᱠᱷᱟᱛᱟ ᱨᱮ ᱢᱮᱱᱟᱭᱟ, ᱪᱟᱞᱟᱜ ᱯᱮ᱾ ᱟᱯᱮ ᱡᱩᱫᱤ ᱯᱮ ᱱᱮᱭᱟᱜ ᱠᱟᱱᱟ ᱥᱮ, ᱮᱱᱠᱷᱟᱱ ᱯᱮ ᱢᱮᱱᱮᱜᱼᱟ ᱵᱤᱵᱟᱹᱫ ᱢᱮᱱᱟᱜᱼᱟ, ᱵᱟᱹᱱᱩᱜ ᱟᱹᱱᱤᱡ ᱵᱤᱵᱟᱹᱫ᱾ ᱵᱞᱚᱠ ᱪᱟᱞᱟᱜ ᱯᱮ, ᱚᱸᱰᱮ ᱯᱮ ᱧᱟᱢᱮᱭᱟ ᱢᱟᱹᱡᱷᱤ ᱛᱟᱯᱮ ᱚᱠᱚᱭ ᱠᱟᱱᱟ, ᱚᱠᱚᱭ ᱛᱟᱯᱮ ᱦᱮᱰᱢᱮᱱ ᱠᱟᱱᱟ, ᱟᱯᱮ ᱛᱮᱯᱮ ᱴᱷᱤᱠᱟᱹ ᱧᱟᱢᱮᱭᱟ, ᱚᱸᱰᱮ ᱪᱟᱞᱟᱜ ᱯᱮ᱾ ᱟᱞᱚ ᱯᱮ ᱱᱮᱭᱟᱜᱼᱟ, ᱵᱮᱠᱟᱨ ᱛᱮ ᱟᱹᱛᱩ ᱨᱮ ᱠᱷᱟᱹᱯᱟᱹᱨᱤ ᱦᱚᱸ ᱵᱟᱝ ᱦᱩᱭᱩᱜᱼᱟ᱾ ᱪᱟᱞᱟᱜ ᱯᱮ ᱵᱞᱚᱠ ᱨᱮ, ᱚᱸᱰᱮ ᱞᱟᱹᱭ ᱟᱯᱮᱭᱟ ᱚᱠᱚᱭ ᱠᱟᱱᱟ ᱨᱮᱵᱷᱮᱱᱤᱭᱩ ᱵᱷᱤᱞᱮᱡᱽ ᱨᱤᱱᱤᱡ ᱢᱟᱹᱡᱷᱤ ᱵᱟᱵᱟ ᱛᱟᱞᱮ, ᱜᱚᱲᱟᱵᱟᱸᱫᱷᱟ ᱵᱞᱚᱠ ᱠᱟᱱᱟ ᱪᱮ, ᱚᱸᱰᱮ ᱪᱟᱞᱟᱜ ᱯᱮ᱾ ᱵᱤᱰᱤᱳ ᱥᱟᱦᱮᱵᱽ ᱢᱮᱱᱟᱭᱟ, ᱚᱸᱰᱮ ᱠᱩᱞᱤᱭᱮᱯᱮ, ᱵᱮᱥ ᱴᱷᱤᱠ ᱛᱮ ᱞᱟᱹᱭ ᱟᱯᱮᱭᱟ, ᱚᱰᱚᱠ ᱠᱚᱯᱮ ᱠᱷᱟᱛᱟ ᱨᱮ, ᱚᱸᱰᱮ ᱢᱮᱱᱴᱮᱱ ᱟᱠᱚ ᱥᱮᱫᱟᱭ ᱠᱷᱚᱱ ᱜᱮ᱾ ᱪᱟᱞᱟᱜ ᱯᱮ, ᱟᱞᱚ ᱯᱮ ᱱᱮᱭᱟᱜᱼᱟ᱾ ᱱᱚᱣᱟ ᱢᱮᱱᱴᱮᱱ ᱦᱩᱭᱩᱜᱼᱟ᱾ ᱚᱱᱟ ᱯᱚᱨᱮ ᱟᱯᱮ ᱥᱴᱟᱢᱯ ᱯᱮᱰ, ᱡᱟᱦᱟᱸᱭ ᱢᱟᱹᱡᱷᱤ ᱵᱟᱵᱟ ᱠᱟᱱᱟᱭ, ᱥᱴᱟᱢᱯ ᱯᱮᱰ, ᱚᱸᱰᱮ ᱫᱚ ᱢᱟᱹᱡᱷᱤ ᱵᱟᱵᱟ ᱟᱹᱛᱩ ᱧᱩᱛᱩᱢ, ᱟᱯᱮᱭᱟᱜ ᱡᱟᱦᱟᱸ ᱨᱮᱵᱷᱮᱱᱤᱭᱩ ᱟᱹᱛᱩ ᱧᱩᱛᱩᱢ ᱠᱟᱱᱟ, ᱚᱱᱟ ᱮᱢ ᱠᱟᱛᱮ ᱚᱱᱟ ᱥᱴᱟᱢᱯ ᱢᱤᱫᱴᱤᱡ ᱫᱚᱨᱠᱟᱨ᱾ ᱪᱮᱫᱟᱜ ᱠᱤ ᱚᱱᱟᱜᱮ ᱢᱚᱦᱚᱨ ᱜᱮ ᱫᱟᱲᱮ ᱠᱟᱱᱟ᱾ ᱱᱚᱣᱟ ᱨᱮᱜᱮ ᱡᱟᱦᱟᱸ ᱛᱤᱱᱟᱹᱜ ᱟᱵᱚᱣᱟᱜ ᱫᱩᱠ ᱥᱩᱠ ᱢᱮᱱᱟᱜᱼᱟ, ᱱᱩᱭ ᱥᱟᱫᱟ ᱠᱟᱜᱚᱡᱽ ᱨᱮᱜᱮ ᱟᱵᱚ ᱠᱷᱚᱫᱟ ᱨᱟᱠᱟᱵ ᱦᱩᱭᱩᱜᱼᱟ᱾ ᱥᱟᱫᱟ ᱠᱟᱜᱚᱡᱽ ᱠᱟᱱᱟ᱾ ᱟᱨ ᱟᱹᱞᱤᱧ ᱞᱤᱧ ᱟᱥᱟᱭᱟ, ᱪᱮᱫᱟᱜ ᱠᱤ ᱱᱟ ᱵᱟᱨ ᱯᱤᱲᱦᱤ ᱱᱚᱰᱮ ᱢᱮᱱᱟᱜ ᱯᱮᱭᱟ᱾ ᱟᱱᱫᱳᱞᱚᱱ ᱟᱹᱰᱤ ᱟᱥᱟᱱ ᱠᱟᱛᱷᱟ ᱵᱟᱝ ᱠᱟᱱᱟ᱾ ᱟᱹᱰᱤ ᱢᱟᱨᱟᱝ ᱢᱟᱨᱟᱝ ᱟᱱᱫᱳᱞᱚᱱ ᱞᱤᱧ ᱧᱮᱞ ᱟᱠᱟᱫ, ᱠᱤᱛᱟᱹᱵ ᱠᱚ ᱡᱚᱠᱷᱚᱱ ᱞᱤᱧ ᱯᱟᱲᱦᱟᱣᱟ, ᱟᱹᱰᱤ ᱠᱷᱟᱛᱨᱟ ᱨᱟᱹᱯᱩᱫ ᱟᱠᱟᱱᱟ, ᱢᱟᱨᱟᱝ ᱢᱟᱨᱟᱝ ᱟᱱᱫᱳᱞᱚᱱ ᱨᱟᱹᱯᱩᱫᱚᱜᱼᱟ᱾ ᱟᱫᱚ ᱪᱤᱠᱟ ᱨᱟᱹᱯᱩᱫᱚᱜᱼᱟ? ᱵᱟᱨᱭᱟ ᱯᱤᱲᱦᱤ ᱠᱚ ᱛᱟᱦᱮᱱᱟ, ᱢᱤᱫᱴᱤᱡ ᱠᱚ ᱦᱩᱭᱱᱟ 40 ᱠᱷᱚᱱ ᱪᱮᱛᱟᱱ, ᱟᱨ ᱫᱚᱥᱨᱟ ᱠᱚ ᱦᱩᱭᱩᱜ ᱠᱟᱱᱟ 40 ᱠᱷᱚᱱ ᱞᱟᱛᱟᱨ᱾ ᱟᱨ ᱡᱩᱫᱤ ᱪᱷᱟᱹᱛᱤᱠ ᱯᱟᱴᱷᱚᱠ ᱠᱟᱱᱟ ᱠᱚ, ᱮᱱᱠᱷᱟᱱ ᱫᱚ 30 ᱠᱷᱚᱱ ᱞᱟᱛᱟᱨ ᱟᱨ 30 ᱠᱷᱚᱱ ᱪᱮᱛᱟᱱ᱾ ᱟᱵᱚ ᱫᱚ ᱟᱹᱫᱤᱵᱟᱹᱥᱤ ᱠᱟᱱᱟ ᱵᱚᱱ, ᱢᱤᱱᱤᱢᱟᱢ 80 ᱥᱟᱞ ᱫᱚ ᱡᱤᱣᱤᱫ ᱵᱚᱱ ᱛᱟᱦᱮᱱᱟ᱾ 80 ᱥᱟᱞ ᱫᱚ ᱡᱤᱣᱤᱫ ᱵᱚᱱ ᱛᱟᱦᱮᱱ ᱠᱟᱱ ᱜᱮᱭᱟ ᱟᱵᱚᱨᱮᱱ ᱦᱚᱲ᱾ ᱚᱱᱟ ᱠᱷᱟᱹᱛᱤᱨ ᱜᱮ 40 ᱛᱟᱞᱟ ᱨᱮᱞᱤᱧ ᱵᱟᱨᱟᱵᱟᱹᱨᱤ ᱠᱮᱜᱼᱟ᱾ 40 ᱥᱟᱞ ᱠᱷᱚᱱ ᱡᱟᱦᱟᱸᱭ ᱪᱮᱛᱟᱱ ᱠᱚ ᱢᱮᱱᱟᱜ ᱠᱚᱣᱟ, ᱩᱱᱠᱩ ᱫᱚ ᱟᱠᱚ ᱡᱟᱦᱟᱸ ᱠᱚ ᱢᱮᱱᱟ ᱥᱮ, ᱟᱠᱚᱣᱟᱜ ᱠᱟᱛᱷᱟ ᱨᱮ ᱡᱩᱵᱟᱱᱤ, ᱚᱱᱟ ᱵᱟᱠᱚ ᱢᱮᱱᱟ, ᱢᱩ ᱡᱩᱵᱟᱱᱤ ᱨᱮ ᱯᱟᱹᱛᱭᱟᱹᱣ, ᱟᱨ ᱚᱸᱰᱮ ᱠᱷᱚᱱ ᱵᱟᱠᱚ ᱦᱟᱱᱛᱮ ᱱᱟᱛᱮᱜᱼᱟ᱾ ᱞᱮᱠᱤᱱ 40 ᱥᱟᱞ ᱠᱷᱚᱱ ᱱᱚᱛᱮ ᱡᱟᱦᱟᱸᱭ ᱢᱮᱱᱟᱜ ᱠᱚᱣᱟ, ᱩᱱᱠᱩ ᱫᱚ ᱟᱠᱚᱣᱟᱜ ᱠᱟᱛᱷᱟ ᱨᱮᱜᱮ ᱟᱠᱚ ᱜᱮ ᱵᱟᱠᱚ ᱦᱮᱸ ᱥᱟᱹᱨᱤᱭᱟ᱾ ᱛᱚ ᱚᱱᱟ ᱠᱷᱟᱹᱛᱤᱨ ᱞᱤᱧ ᱢᱮᱱᱟ, ᱡᱟᱦᱟᱸ ᱜᱮ 40 ᱥᱟᱞ ᱠᱷᱚᱱ ᱞᱟᱛᱟᱨ ᱡᱩᱣᱟᱹᱱ ᱠᱚ ᱡᱩᱫᱤ ᱢᱮᱱᱟᱜ ᱯᱮᱭᱟ, ᱠᱷᱟᱱ ᱟᱯᱮ ᱵᱮᱥ ᱴᱷᱤᱠ ᱴᱷᱟᱹᱣᱠᱟᱹᱭ ᱯᱮ᱾ ᱟᱨ ᱠᱟᱹᱱᱩᱱᱤ ᱡᱩᱫᱤ ᱫᱟᱲᱮ ᱠᱚ ᱵᱟᱲᱟᱭ ᱥᱟᱱᱟᱭᱮᱫ ᱯᱮᱭᱟ, ᱠᱷᱟᱱ ᱠᱟᱹᱱᱩᱱᱤ ᱫᱟᱲᱮ ᱠᱚ ᱟᱯᱮ ᱪᱮᱫᱚᱜ ᱯᱮ᱾ ᱪᱮᱫᱟᱜ ᱠᱤ ᱞᱟᱹᱲᱦᱟᱹᱭ ᱫᱚ ᱱᱟᱦᱟᱜ ᱟᱯᱮ ᱜᱮᱯᱮ ᱪᱟᱞᱟᱜᱼᱟ, ᱱᱩᱠᱩ ᱫᱚ ᱵᱟᱠᱚ ᱪᱟᱞᱟᱜᱼᱟ, ᱦᱟᱲᱟᱢ ᱠᱚᱫᱚ ᱱᱟᱦᱟᱜ ᱵᱟᱠᱚ ᱪᱟᱞᱟᱜᱼᱟ᱾ ᱩᱱᱠᱩ ᱫᱚ ᱵᱩᱫᱽᱫᱷᱤ ᱫᱤᱥᱟᱹ ᱠᱚ ᱞᱟᱹᱭ ᱟᱯᱮᱭᱟ, ᱟᱨ ᱩᱱᱠᱩ ᱵᱟᱲᱟᱭ ᱦᱚᱸ ᱵᱟᱠᱚ ᱵᱟᱲᱟᱭᱟ ᱪᱮᱫ ᱞᱮᱠᱟ ᱠᱟᱹᱱᱩᱱ ᱦᱩᱭᱩᱜᱼᱟ ᱠᱳᱨᱴ ᱨᱮ, ᱠᱟᱪᱷᱟᱹᱨᱤ ᱨᱮ, ᱵᱤᱰᱤᱳ ᱴᱷᱮᱱ ᱥᱮ ᱥᱤᱳ ᱴᱷᱮᱱ, ᱚᱠᱚᱭ ᱦᱚᱸ ᱵᱟᱠᱚ ᱵᱟᱲᱟᱭᱟ᱾ ᱚᱱᱟ ᱠᱷᱟᱹᱛᱤᱨ ᱵᱟᱨ ᱵᱷᱟᱜᱽ ᱨᱮ ᱦᱚᱲᱤᱧ ᱦᱟᱹᱴᱤᱧ ᱠᱮᱫ ᱯᱮᱭᱟ, ᱟᱞᱚ ᱯᱮ ᱟᱹᱲᱤᱥᱚᱜᱼᱟ᱾ ᱢᱟᱱᱮ ᱦᱚᱲ ᱫᱚ ᱱᱟᱦᱟᱜ ᱵᱟᱹᱧ ᱦᱟᱹᱴᱤᱧᱮᱫ ᱯᱮᱭᱟ, ᱟᱹᱛᱩ ᱨᱮ ᱢᱤᱫᱴᱤᱡ ᱥᱤᱢᱟᱹᱝᱠᱚᱱ ᱤᱧ ᱵᱮᱱᱟᱣᱮᱫᱼᱟ᱾ ᱡᱩᱫᱤ ᱩᱱᱠᱩ ᱠᱚ ᱵᱷᱮᱡᱟ ᱠᱚᱣᱟ ᱵᱚᱱ, ᱩᱱᱠᱩ ᱥᱤᱳᱭ ᱢᱮᱱᱟ ᱡᱟᱦᱟᱱᱟᱜ ᱵᱟᱠᱚ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱟᱵᱚ ᱡᱩᱫᱤ 40 ᱠᱷᱚᱱ ᱞᱟᱛᱟᱨ ᱠᱚᱲᱟ ᱠᱚ ᱞᱤᱰᱤᱝᱟ ᱠᱮᱯᱟᱥᱤᱴᱤ ᱨᱮ, ᱢᱟᱹᱡᱷᱤ ᱵᱟᱵᱟ ᱟᱫᱮᱭᱟ ᱪᱮᱛᱟ ᱛᱮᱜᱮ ᱠᱟᱹᱢᱤ ᱦᱚᱲ ᱫᱚ ᱟᱞᱟᱜᱽ ᱜᱮ ᱛᱟᱦᱮᱱᱟ᱾ ᱟᱨ ᱟᱹᱰᱤ ᱪᱮᱦᱨᱟ ᱨᱩᱠᱷᱟᱹ ᱦᱚᱸ ᱨᱩᱠᱷᱟᱹᱜᱼᱟ᱾ ᱟᱨ ᱱᱤᱛᱚᱜ ᱫᱚ ᱱᱤᱭᱟᱹ ᱜᱮ ᱢᱮᱱᱟᱜᱼᱟ, ᱚᱱᱟ ᱫᱚ ᱟᱹᱰᱤ ᱟᱨᱟᱢ ᱛᱮᱵᱚᱱ ᱨᱩᱠᱷᱟᱹᱣ ᱫᱟᱲᱮᱭᱟᱜᱼᱟ, ᱪᱮᱫ ᱦᱚᱸ ᱵᱟᱭ ᱪᱤᱠᱟᱹ ᱟᱠᱟᱱᱟ᱾ ᱟᱫᱚ ᱚᱱᱟ ᱞᱟᱦᱟᱨᱮ ᱟᱵᱚ ᱵᱚᱱ ᱪᱮᱥᱴᱟᱭ ᱢᱟ, ᱡᱟᱦᱟᱸᱭ ᱟᱵᱚᱭᱤᱡ ᱵᱤᱫᱷᱟᱭᱚᱠ ᱠᱟᱱᱟ, ᱪᱮᱫᱟᱜ ᱠᱤ ᱱᱟᱜ ᱵᱤᱫᱷᱟᱭᱚᱠ ᱜᱮ ᱯᱟᱨᱢᱤᱥᱚᱱ ᱮ ᱮᱢ ᱟᱠᱟᱫ ᱠᱚᱣᱟ᱾ ᱱᱚᱣᱟ ᱡᱟᱦᱟᱸ ᱪᱟᱹᱞᱩ ᱟᱠᱟᱱᱟ 2019 ᱨᱮ ᱤᱞᱮᱠᱥᱚᱱ ᱯᱚᱨᱮ ᱜᱮ ᱡᱟᱦᱟᱸ ᱯᱷᱟᱭᱱᱮᱞ ᱱᱟᱦᱟᱜ ᱦᱩᱭ ᱟᱠᱟᱱᱟ, ᱚᱱᱟ ᱫᱚ ᱵᱤᱫᱷᱟᱭᱚᱠ ᱜᱮ ᱦᱮᱸ ᱥᱟᱹᱨᱤ ᱟᱠᱟᱫ ᱠᱚᱣᱟ᱾ ᱮᱱᱠᱷᱟᱱ ᱠᱚᱢ ᱥᱮ ᱠᱚᱢ ᱩᱱᱤ ᱥᱟᱶ ᱦᱚᱸ ᱤᱧ ᱫᱩᱧ ᱢᱮᱱᱟ, ᱢᱤᱫ ᱫᱷᱟᱣ ᱱᱚᱣᱟ ᱜᱨᱟᱢ ᱥᱟᱵᱷᱟ ᱨᱮ, ᱥᱚᱝᱭᱩᱠᱛ ᱜᱨᱟᱢ ᱥᱟᱵᱷᱟ ᱨᱮ ᱦᱚᱦᱚᱣᱟᱭ ᱯᱮ ᱟᱨ ᱠᱩᱞᱤᱭᱮ ᱯᱮ, ᱪᱮᱫ ᱞᱟᱵᱷ ᱟᱞᱮ ᱞᱮ ᱧᱟᱢᱟ᱾ ᱟᱯᱮ ᱛᱮᱫᱚ ᱟᱞᱚᱯᱮ ᱴᱷᱟᱹᱣᱠᱟᱹᱭᱟ, ᱟᱡ ᱠᱩᱞᱤᱭᱮ ᱯᱮ, ᱪᱮᱫᱟᱜ ᱠᱤ ᱟᱡ ᱮ ᱦᱮᱸ ᱥᱟᱹᱨᱤ ᱟᱠᱟᱫ ᱠᱚᱣᱟ, ᱛᱚᱵᱮ ᱮᱱᱟᱝ ᱩᱱᱠᱩ ᱱᱚᱰᱮ ᱥᱟᱨᱵᱷᱮᱭᱟᱨ ᱠᱚ ᱦᱮᱡ ᱟᱠᱟᱱᱟ, ᱥᱟᱨᱵᱷᱮ ᱟᱠᱟᱫᱼᱟ ᱠᱚ, ᱯᱤᱞᱟᱨ ᱠᱚ ᱵᱤᱫ ᱟᱠᱟᱫᱼᱟ, ᱯᱟᱨᱢᱤᱥᱚᱱ ᱵᱟᱠᱷᱟᱱ ᱫᱚ ᱵᱟᱠᱚ ᱵᱤᱫᱟ᱾ ᱠᱷᱟᱱ ᱟᱵᱚ ᱠᱚᱢ ᱥᱮ ᱠᱚᱢ ᱟᱵᱚᱭᱤᱡ ᱨᱤᱯᱨᱮᱡᱮᱱᱴᱮᱴᱤᱵᱷ ᱠᱟᱱᱟᱭ, ᱟᱯᱮ ᱩᱱᱤ ᱠᱩᱞᱤ ᱨᱮᱱᱟᱜ ᱚᱫᱷᱤᱠᱟᱨ ᱢᱮᱱᱟᱜᱼᱟ, ᱟᱡᱟᱜ ᱫᱟᱭᱤᱛᱛᱚ ᱠᱟᱱᱟ, ᱟᱵᱚᱭ ᱞᱟᱹᱭ ᱟᱵᱚᱱᱟ, ᱟᱵᱚ ᱵᱚᱱ ᱠᱩᱞᱤᱭᱮᱭᱟ ᱢᱤᱫ ᱫᱷᱟᱣ ᱠᱤ ᱟᱢ ᱟᱞᱮ ᱱᱚᱣᱟ ᱯᱟᱨᱢᱤᱥᱚᱱ ᱠᱮᱫ ᱫᱚ, ᱱᱚᱣᱟ ᱠᱟᱜᱚᱡᱽ ᱨᱮ ᱚᱞ ᱟᱠᱟᱱᱟ, ᱱᱤᱭᱩᱡᱽ ᱠᱚᱨᱮ ᱞᱮ ᱟᱸᱡᱚᱢᱮᱜᱼᱟ ᱠᱤ ᱟᱢᱟᱜ ᱚᱛᱷᱚᱨᱟᱭᱡᱮᱥᱚᱱ ᱠᱟᱨᱚᱱ ᱛᱮ ᱱᱚᱰᱮ ᱠᱚ ᱱᱩᱠᱩ ᱠᱚ ᱥᱟᱨᱵᱷᱮ ᱟᱠᱟᱫ, ᱱᱚᱝᱠᱟ ᱦᱩᱭ ᱟᱠᱟᱱᱟ, ᱠᱟᱹᱢᱤ ᱠᱟᱹᱥᱱᱤ ᱦᱩᱭ ᱟᱠᱟᱱᱟ᱾ ᱟᱫᱚ ᱦᱮᱸ ᱥᱮ ᱵᱟᱝ? ᱡᱩᱫᱤ ᱦᱮᱸ, ᱮᱱᱠᱷᱟᱱ ᱪᱮᱫ ᱞᱟᱹᱜᱤᱫ? ᱟᱨ ᱡᱩᱫᱤ ᱵᱟᱭ ᱦᱩᱭ ᱟᱠᱟᱱᱟ, ᱮᱱᱠᱷᱟᱱ ᱪᱮᱫᱟᱜ ᱵᱟᱝ? ᱱᱚᱣᱟ ᱟᱵᱚ ᱵᱚᱱ ᱠᱩᱞᱤ ᱫᱟᱲᱮᱭᱟᱜᱼᱟ᱾ ᱮᱱᱠᱷᱟᱱ ᱢᱚᱴᱟᱢᱩᱴᱤ ᱵᱚᱱ ᱴᱷᱤᱠᱟᱹ ᱠᱮᱜᱼᱟ, ᱱᱚᱣᱟ ᱫᱚ ᱜᱨᱟᱢ ᱥᱟᱵᱷᱟ ᱛᱮᱜᱮ ᱫᱟᱲᱮᱭᱟᱜᱼᱟ, ᱯᱷᱟᱭᱱᱮᱞ ᱜᱮᱭᱟ᱾ ᱱᱚᱣᱟ ᱨᱮ ᱜᱨᱟᱢ ᱥᱟᱵᱷᱟ ᱯᱮᱰ ᱨᱮ ᱠᱤᱪᱷᱩ ᱜᱟᱱ ᱡᱤᱱᱤᱥ ᱚᱞ ᱟᱠᱟᱱᱟ, ᱵᱷᱟᱨᱚᱛᱤᱭᱚ ᱥᱚᱝᱵᱤᱫᱷᱟᱱ ᱠᱮ ᱚᱱᱩᱪᱷᱮᱫ 13(3) ᱠᱟ᱾ ᱪᱮᱫᱟᱜ ᱠᱤ ᱵᱟᱰᱟᱭ ᱫᱚᱨᱠᱟᱨ, ᱡᱩᱫᱤ ᱜᱟᱯᱟ ᱱᱚᱣᱟ ᱯᱮ ᱤᱫᱤᱭᱟ, ᱵᱟᱠᱷᱟᱱ ᱢᱮᱛᱟ ᱯᱮᱭᱟ ᱪᱮᱫ ᱯᱮ ᱚᱞ ᱟᱠᱟᱫ, ᱞᱟᱹᱭᱟᱹᱧ ᱢᱮ᱾ ᱠᱟᱨᱚᱱ ᱥᱩᱱᱩᱨᱟᱢ ᱜᱚᱢᱠᱮ ᱢᱮᱱ ᱠᱮᱫ ᱞᱮᱠᱟᱭ, ᱛᱚᱵᱮ ᱟᱢ ᱜᱮ ᱯᱟᱲᱦᱟᱣ ᱡᱚᱝ ᱢᱮ᱾ ᱟᱹᱫᱤᱵᱟᱹᱥᱤ ᱠᱟᱹᱱᱟᱹᱧ, ᱤᱧ ᱫᱚ ᱵᱟᱹᱧ ᱵᱟᱲᱟᱭᱟ, ᱚᱞ ᱟᱠᱟᱫ ᱠᱚ, ᱟᱹᱛᱩ ᱨᱮᱞᱮ ᱜᱟᱞᱢᱟᱨᱟᱣ ᱠᱮᱜᱼᱟ, ᱚᱞ ᱠᱮᱜᱼᱟ ᱞᱮ᱾ ᱟᱫᱚ ᱱᱚᱣᱟ ᱨᱮᱱᱟᱜ ᱢᱚᱛᱞᱚᱵ ᱫᱚ ᱦᱩᱭᱩᱜ ᱠᱟᱱᱟ, ᱡᱟᱦᱟᱸ ᱛᱤᱱᱟᱹᱝ ᱨᱩᱲᱤ ᱟᱨ ᱯᱚᱨᱚᱢᱯᱚᱨᱟ, ᱯᱨᱚᱛᱷᱟᱜᱚᱛ ᱡᱟᱦᱟᱸ ᱥᱮᱫᱟᱭ ᱠᱷᱚᱱ ᱦᱮᱡ ᱟᱹᱜᱩᱜ ᱠᱟᱱᱟ, ᱚᱱᱟ ᱫᱟᱲᱮ, ᱚᱱᱟ ᱯᱟᱣᱟᱨ ᱮ ᱮᱢ ᱟᱠᱟᱫ ᱠᱚᱣᱟ᱾ ᱩᱱᱠᱩ ᱚᱱᱟ ᱟᱠᱚᱣᱟᱜ ᱡᱟᱦᱟᱸ ᱛᱤᱱᱟᱹᱝ ᱮᱨᱤᱭᱟ ᱢᱮᱱᱟᱜᱼᱟ, ᱟᱠᱚ ᱠᱚ ᱥᱚᱧᱪᱟᱞᱤᱛ ᱫᱟᱲᱮᱭᱟᱜᱼᱟ, ᱪᱟᱪᱞᱟᱣ ᱫᱟᱲᱮᱭᱟᱜᱼᱟ ᱠᱚ᱾ ᱚᱸᱰᱮ ᱫᱚ ᱮᱴᱟᱜ ᱦᱚᱲᱟᱜ ᱚᱫᱷᱤᱠᱟᱨ ᱵᱟᱹᱱᱩᱜ ᱟᱹᱱᱤᱡ᱾ ᱟᱯᱮ ᱟᱹᱛᱩ ᱨᱮ ᱮᱴᱟᱜ ᱟᱹᱛᱩ ᱨᱤᱱᱤᱡ ᱢᱟᱹᱡᱷᱤ ᱥᱟᱥᱚᱱᱟᱭ? ᱟᱯᱮ ᱜᱮᱯᱮ ᱥᱟᱥᱚᱱᱟ᱾ ᱱᱚᱣᱟ ᱫᱟᱲᱮ ᱛᱮ ᱟᱯᱮ ᱡᱮ ᱛᱮᱦᱮᱧ ᱢᱮᱨᱚᱢ ᱯᱮ ᱵᱚᱸᱜᱟᱭᱮᱫ ᱠᱚᱣᱟ, ᱥᱤᱢ ᱯᱮ ᱵᱚᱸᱜᱟᱭᱮᱫ ᱠᱚᱣᱟ, ᱰᱟᱹᱝᱨᱤ ᱯᱮ ᱵᱚᱸᱜᱟᱭᱮᱫ ᱠᱚᱣᱟ, ᱢᱟᱭᱟᱝ ᱠᱟᱱᱟ, ᱡᱤᱵᱽ ᱦᱚᱛᱭᱟ᱾ ᱟᱯᱮ ᱪᱮᱛᱟᱱ ᱨᱮ ᱠᱟᱹᱱᱩᱱ ᱞᱟᱹᱜᱩ ᱫᱚᱨᱠᱟᱨ, ᱞᱟᱹᱜᱩ ᱫᱚᱨᱠᱟᱨ ᱥᱮ ᱵᱟᱝ? ᱞᱟᱹᱜᱩ ᱫᱚᱨᱠᱟᱨ᱾ ᱮᱱᱠᱷᱟᱱ ᱚᱠᱚᱭ ᱵᱟᱧᱪᱟᱣ ᱯᱮᱭᱟ? ᱡᱤᱦᱚᱞ ᱯᱮ ᱪᱟᱞᱟᱜᱼᱟ ᱡᱮᱛᱮ᱾ ᱛᱚ ᱱᱩᱭ ᱵᱟᱧᱪᱟᱣ ᱯᱮᱭᱟ, 13(3) ᱠᱟ᱾ ᱱᱩᱭᱮ ᱢᱮᱱᱮᱜᱼᱟ, ᱡᱩᱫᱤ ᱟᱠᱚᱣᱟᱜ ᱯᱚᱨᱚᱢᱯᱚᱨᱟ ᱨᱮ, ᱟᱹᱫᱤᱵᱟᱹᱥᱤ ᱠᱚᱣᱟᱜ, ᱚᱱᱩᱥᱩᱪᱤᱛ ᱡᱚᱱᱡᱟᱹᱛᱤ ᱠᱚᱣᱟᱜ, ᱡᱩᱫᱤ ᱯᱤᱲᱦᱤ ᱠᱷᱚᱱ ᱠᱚ ᱢᱟᱱᱟᱣ ᱵᱟᱛᱟᱣ ᱟᱹᱜᱩᱭᱮᱫᱼᱟ, ᱮᱱᱠᱷᱟᱱ ᱩᱱᱠᱩ ᱫᱚ ᱵᱟᱢ ᱨᱮᱡ ᱫᱟᱲᱮᱭᱟᱠᱚᱣᱟ ᱚᱱᱟ ᱚᱫᱷᱤᱠᱟᱨ᱾ ᱩᱱᱠᱩ ᱫᱚ ᱟᱠᱚ ᱫᱷᱤᱨᱤ ᱨᱮ ᱵᱚᱸᱜᱟᱭᱮ, ᱫᱟᱨᱮ ᱨᱮ ᱵᱚᱸᱜᱟᱭᱮ, ᱪᱮ ᱢᱟᱭᱟᱢᱮ ᱡᱚᱨᱚᱭᱮ, ᱚᱱᱟ ᱫᱚ ᱵᱟᱢ ᱢᱟᱱᱟᱣ ᱵᱟᱛᱟᱣ ᱫᱟᱲᱮᱭᱟᱜᱼᱟ᱾ ᱟᱨ ᱟᱢᱟᱜ ᱫᱚ ᱚᱫᱷᱤᱠᱟᱨ ᱦᱚᱸ ᱵᱟᱹᱱᱩᱜ ᱟᱹᱱᱤᱡ ᱢᱮᱢᱮᱱ ᱞᱟᱹᱜᱤᱫ, ᱢᱮᱱ ᱜᱮ ᱵᱟᱭ ᱫᱟᱲᱮᱭᱟᱜᱼᱟ᱾ ᱚᱱᱟ ᱢᱟᱱᱟᱣ ᱪᱤᱠᱟᱹᱭ ᱢᱟᱱᱟᱣ ᱢᱮᱭᱟ? ᱢᱮᱱ ᱜᱮ ᱵᱟᱭ ᱫᱟᱲᱮᱭᱟᱜ ᱠᱷᱟᱱ ᱱᱚᱣᱟ ᱫᱟᱲᱮ ᱮᱢᱟᱢ ᱠᱟᱱᱟᱭ᱾ ᱛᱮᱦᱮᱧ ᱢᱟᱭᱟᱢ ᱵᱚᱱ ᱡᱚᱨᱚᱭᱮᱜᱼᱟ, ᱟᱹᱰᱤ ᱠᱷᱟᱛᱨᱟ ᱠᱟᱛᱷᱟ᱾ ᱵᱟᱠᱷᱟᱱ ᱠᱟᱹᱱᱩᱱ ᱩᱱᱟᱹᱜ ᱰᱷᱮᱨ ᱵᱮᱱᱟᱣ ᱟᱠᱟᱱᱟ, ᱜᱳ ᱦᱚᱛᱭᱟ ᱚᱫᱷᱤᱱᱤᱭᱚᱢ, ᱯᱷᱟᱞᱱᱟ ᱡᱤᱵᱽ ᱦᱚᱛᱭᱟ ᱚᱫᱷᱤᱱᱤᱭᱚᱢ, ᱥᱤᱫᱷᱟᱹ ᱡᱮᱞ ᱯᱮ ᱪᱟᱞᱟᱜ᱾ ᱮᱱᱠᱷᱟᱱ ᱵᱟᱲᱟᱭ ᱫᱚᱨᱠᱟᱨ᱾ ᱟᱞᱮ ᱫᱚ ᱟᱞᱮ ᱛᱮᱫᱚ ᱵᱟᱞᱮ ᱠᱚᱨᱟᱣᱮᱜᱼᱟ, ᱡᱟᱦᱟᱸ ᱟᱞᱮ ᱨᱮᱱ ᱦᱟᱲᱟᱢ ᱦᱟᱯᱲᱟᱢ ᱠᱚ ᱠᱚᱨᱟᱣ ᱟᱹᱜᱩ ᱟᱠᱟᱫ, ᱚᱱᱟ ᱜᱮᱞᱮ ᱠᱚᱨᱟᱣ᱾ ᱚᱱᱟ ᱜᱮ ᱪᱮ ᱯᱮ ᱠᱚᱨᱟᱣᱟ, ᱪᱮ ᱟᱯᱮ ᱛᱮᱯᱮ ᱠᱚᱨᱟᱣᱟ? ᱡᱟᱦᱟᱸ ᱯᱮ ᱧᱮᱞ ᱟᱠᱟᱫ, ᱴᱟᱺᱰᱤ ᱵᱚᱸᱜᱟ, ᱜᱚᱲᱟ ᱵᱚᱸᱜᱟ, ᱡᱟᱦᱮᱨ ᱵᱚᱸᱜᱟ, ᱥᱮᱸᱫᱽᱨᱟ ᱵᱚᱸᱜᱟ, ᱡᱟᱦᱟᱸ ᱜᱮ ᱡᱮᱛᱮ ᱵᱚᱱ ᱧᱮᱞ ᱟᱹᱜᱩ ᱟᱠᱟᱫ, ᱠᱷᱟᱱ ᱱᱚᱣᱟ ᱫᱟᱲᱮ᱾ ᱫᱚᱥᱟᱨ ᱨᱮ ᱢᱮᱱᱟᱜᱼᱟ ᱯᱟᱸᱪᱣᱤ ᱚᱱᱩᱥᱩᱪᱤ ᱪᱷᱮᱛᱨᱚ, ᱟᱨᱴᱤᱠᱚᱞ ᱢᱟᱱᱮ ᱚᱱᱩᱪᱷᱮᱫ 244(1), अनुसूचित क्षेत्र एवं अनुसूचित जनजाति आदिवासियों के प्रशासन एवं नियंत्रण के तहत। ᱟᱵᱚ ᱡᱟᱦᱟᱸ ᱱᱚᱣᱟ ᱵᱚᱱ ᱠᱟᱹᱢᱤ, ᱜᱚᱴᱟ ᱡᱟᱭᱜᱟ ᱫᱚ ᱵᱟᱢ ᱠᱟᱹᱢᱤ ᱫᱟᱲᱮᱭᱟᱜᱼᱟ᱾ ᱱᱚᱣᱟ ᱠᱟᱹᱱᱩᱱ ᱨᱮᱦᱚᱸ, ᱵᱷᱟᱨᱚᱛ ᱥᱚᱝᱵᱤᱫᱷᱟᱱ ᱨᱮᱦᱚᱸ ᱡᱮᱛᱮ ᱮᱨᱤᱭᱟ ᱦᱤᱥᱟᱹᱵ ᱫᱟᱲᱮ ᱮᱢ ᱟᱠᱟᱫ ᱠᱚᱣᱟ᱾ ᱮᱱᱟᱝ ᱨᱮᱵᱚᱱ ᱜᱟᱞᱢᱟᱨᱟᱣ ᱠᱮᱫ ᱯᱟᱸᱪᱣᱤ ᱚᱱᱩᱥᱩᱪᱤ ᱪᱷᱮᱛᱨᱚ, ᱡᱟᱦᱟᱸ ᱨᱮ ᱟᱹᱫᱤᱵᱟᱹᱥᱤ ᱥᱟᱶᱛᱮ ᱠᱤᱪᱷᱩ ᱜᱟᱱ ᱚᱱᱠᱟᱱ ᱡᱟᱹᱛᱤ ᱠᱚ ᱛᱟᱦᱮᱱᱟ, ᱡᱟᱦᱟᱸᱭ ᱟᱹᱫᱤᱵᱟᱹᱥᱤ ᱫᱚᱠᱚ ᱵᱟᱝ ᱠᱟᱱᱟ, ᱞᱮᱠᱤᱱ ᱟᱹᱫᱤᱵᱟᱹᱥᱤ ᱥᱟᱶ ᱠᱚ ᱛᱟᱦᱮᱱᱟ ᱟᱨ ᱩᱱᱠᱩ ᱵᱮᱜᱚᱨ ᱫᱚ ᱵᱟᱠᱚ ᱛᱟᱦᱮᱸ ᱫᱟᱲᱮᱭᱟᱜᱼᱟ᱾ ᱟᱹᱫᱤᱵᱟᱹᱥᱤ ᱫᱚ ᱥᱟᱸᱜᱮ ᱟᱨ ᱩᱱᱠᱩ ᱫᱚ ᱠᱚᱢ᱾ ᱮᱱᱠᱷᱟᱱ ᱩᱫᱟᱦᱚᱨᱚᱱ ᱨᱮᱢ ᱢᱮᱱᱟ, ᱯᱟᱸᱪᱣᱤ ᱚᱱᱩᱥᱩᱪᱤ ᱫᱚ ᱪᱮᱫ ᱠᱟᱱᱟ, ᱪᱤᱠᱟ ᱵᱚᱱ ᱴᱷᱤᱠᱟᱹᱭᱟ? ᱟᱵᱚᱨᱮᱱ ᱦᱚᱲ ᱢᱟ ᱵᱟᱠᱚ ᱴᱷᱤᱠᱟᱹᱭᱮᱫᱟ, ᱠᱟᱹᱱᱩᱱ ᱨᱮᱢᱟ ᱚᱞ ᱟᱠᱟᱱᱟ ᱯᱟᱸᱪᱣᱤ ᱚᱱᱩᱥᱩᱪᱤ, ᱚᱱᱩᱥᱩᱪᱤᱛ ᱡᱚᱱᱡᱟᱛᱤᱭᱚ ᱠᱟ ᱪᱷᱮᱛᱨᱚ, ᱩᱱᱠᱩᱣᱟᱜ ᱯᱨᱚᱥᱟᱥᱚᱱ, ᱩᱱᱠᱩᱣᱟᱜ ᱨᱩᱲᱤᱜᱚᱛ ᱯᱨᱚᱛᱷᱟᱜᱚᱛ ᱡᱮᱛᱮ ᱟᱠᱚ ᱛᱮᱜᱮ᱾ ᱮᱱᱠᱷᱟᱱ ᱪᱤᱠᱟ ᱯᱮ ᱴᱷᱤᱠᱟᱹᱭᱟ ᱢᱟᱱᱮ ᱚᱱᱩᱥᱩᱪᱤᱛ ᱡᱚᱱᱡᱟᱛᱤ ᱪᱷᱮᱛᱨᱚ ᱫᱚ ᱟᱞᱮᱭᱟᱜ ᱠᱟᱱᱟ? ᱴᱷᱤᱠᱟᱹ ᱫᱚᱨᱠᱟᱨ᱾ ᱮᱱᱠᱷᱟᱱ ᱟᱵᱚ ᱪᱤᱠᱟ ᱵᱚᱱ ᱴᱷᱤᱠᱟᱹᱭᱟ? ᱮᱱᱠᱷᱟᱱ ᱴᱷᱤᱠᱟᱹᱭ ᱯᱮ, ᱛᱮᱦᱮᱧ ᱟᱯᱮ ᱥᱟᱱᱛᱟᱲ ᱠᱟᱱᱟ ᱵᱚᱱ, ᱵᱟᱹᱫᱽ ᱛᱟᱯᱮ ᱢᱮᱱᱟᱜᱼᱟ, ᱥᱤᱭᱮᱫᱼᱟ ᱯᱮ, ᱪᱮᱫ ᱵᱟᱯᱮ ᱞᱟᱜᱟᱣ ᱞᱮᱠᱷᱟᱱ ᱥᱤ ᱜᱮ ᱵᱟᱭ ᱜᱟᱱᱚᱜᱼᱟ? ᱟᱫᱚ ᱯᱟᱞ ᱫᱚ ᱟᱯᱮ ᱯᱮ ᱵᱮᱱᱟᱣᱟ? ᱱᱚᱣᱟ ᱫᱚ ᱟᱹᱫᱤᱵᱟᱹᱥᱤ ᱠᱟᱱᱟ? ᱟᱨ ᱯᱩᱞᱤᱥ ᱟᱜ ᱛᱟᱦᱮᱱ ᱜᱮᱭᱟ? ᱦᱮᱸ ᱪᱮ? ᱟᱫᱚ ᱟᱯᱮ ᱠᱩᱲᱤ ᱦᱚᱯᱚᱱ ᱠᱟᱱᱟ ᱯᱮ, ᱦᱟᱺᱰᱤ ᱯᱮ ᱫᱚᱦᱚᱭᱟ ᱥᱮ? ᱫᱚᱦᱚᱭᱟ ᱯᱮ ᱥᱮ ᱵᱟᱝ? ᱥᱟᱹᱨᱤ ᱥᱟᱹᱨᱤ ᱞᱟᱹᱭ ᱯᱮ᱾ ᱟᱫᱚ ᱪᱮᱫ ᱨᱮᱯᱮ ᱵᱮᱱᱟᱣᱟ? ᱟᱯᱮ ᱯᱮ ᱵᱮᱱᱟᱣᱮᱫ? ᱚᱠᱚᱭ ᱵᱮᱱᱟᱣ? ᱠᱩᱝᱠᱟᱹᱞ ᱵᱮᱱᱟᱣ? ᱟᱹᱫᱤᱵᱟᱹᱥᱤ ᱠᱟᱱᱟᱭ ᱠᱩᱝᱠᱟᱹᱞ? ᱵᱟᱝ ᱠᱟᱱᱟᱭ᱾ ᱞᱮᱠᱤᱱ ᱩᱱᱤ ᱵᱮᱜᱚᱨ ᱟᱵᱚᱣᱟᱜ ᱫᱤᱱ ᱜᱮ ᱵᱟᱭ ᱪᱟᱞᱟᱜᱼᱟ᱾ ᱚᱱᱟ ᱜᱮ ᱢᱮᱱᱮᱫᱼᱟᱭ, ᱚᱱᱩᱥᱩᱪᱤᱛ ᱪᱷᱮᱛᱨᱚ, ᱡᱟᱦᱟᱸ ᱯᱟᱸᱪᱣᱤ ᱚᱱᱩᱥᱩᱪᱤᱛ ᱪᱷᱮᱛᱨᱚ, ᱚᱱᱟ ᱠᱚ ᱢᱮᱛᱟᱜᱼᱟ ᱡᱟᱦᱟᱸ ᱨᱮ ᱚᱱᱩᱥᱩᱪᱤᱛ ᱡᱚᱱᱡᱟᱛᱤ ᱥᱟᱶᱛᱮ ᱚᱱᱠᱟᱱ ᱡᱚᱱᱡᱟᱛᱤ ᱠᱚ ᱛᱟᱦᱮᱱᱟ, ᱡᱟᱦᱟᱸᱭ ᱵᱮᱜᱚᱨ ᱚᱱᱩᱥᱩᱪᱤᱛ ᱡᱚᱱᱡᱟᱛᱤᱭᱟᱜ ᱠᱟᱹᱢᱤ ᱜᱮ ᱵᱟᱭ ᱪᱟᱞᱟᱜᱼᱟ᱾ ᱚᱱᱟᱛᱮ ᱯᱟᱸᱪᱣᱤ ᱚᱱᱩᱥᱩᱪᱤ ᱪᱷᱮᱛᱨᱚ ᱠᱚ ᱢᱮᱛᱟᱜᱼᱟ᱾ ᱟᱨ ᱩᱱᱠᱩ ᱫᱚ ᱥᱟᱱᱟᱢ ᱱᱩᱠᱩ ᱚᱱᱩᱥᱩᱪᱤᱛ ᱡᱚᱱᱡᱟᱹᱛᱤ ᱜᱮᱠᱚ ᱥᱩᱛᱩᱜ ᱫᱚᱦᱚ ᱠᱟᱠᱚᱣᱟ, ᱦᱟᱥᱟ ᱠᱚ ᱮᱢᱟ ᱠᱚᱣᱟ, ᱵᱟᱹᱫᱽ ᱵᱟᱹᱭᱦᱟᱹᱲ ᱠᱚ ᱮᱢᱟ ᱠᱚᱣᱟ, ᱛᱟᱦᱮᱱ ᱢᱮ ᱱᱚᱰᱮ ᱠᱟᱢᱟᱨ, ᱱᱚᱰᱮ ᱟᱞᱮ ᱯᱟᱡᱟᱣ ᱟᱞᱮ ᱢᱮ, ᱠᱟᱢᱟᱨ ᱨᱟᱡᱟ, ᱥᱮᱨᱢᱟ ᱨᱮ ᱢᱤᱫ ᱵᱟᱸᱫᱤ ᱦᱩᱲᱩ ᱞᱮ ᱮᱢᱟᱢᱟ, ᱥᱮ ᱱᱟᱝᱠᱟ ᱞᱮ ᱮᱢᱟᱢᱟ᱾ ᱚᱱᱠᱟ ᱜᱮ ᱠᱩᱝᱠᱟᱹᱞ ᱦᱚᱸᱠᱚ ᱫᱚᱦᱚ ᱠᱟᱠᱚᱣᱟ, ᱟᱢ ᱟᱞᱮᱭᱟᱜ ᱠᱷᱟᱯᱨᱟ ᱵᱮᱱᱟᱣ ᱢᱮ, ᱛᱷᱟᱹᱨᱤ ᱵᱮᱱᱟᱣ ᱢᱮ, ᱴᱩᱠᱩᱡ ᱵᱮᱱᱟᱣ ᱟᱞᱮ ᱢᱮ, ᱪᱩᱠᱟᱹᱜ ᱵᱮᱱᱟᱣ ᱟᱞᱮ ᱢᱮ, ᱱᱚᱝᱠᱟ ᱛᱮᱠᱚ ᱠᱟᱹᱢᱤ ᱦᱚᱪᱚ ᱠᱚ ᱛᱟᱦᱮᱸᱫ ᱥᱮᱫᱟᱭ᱾ ᱚᱱᱟ ᱠᱷᱟᱹᱛᱤᱨ ᱛᱮ ᱟᱵᱚ ᱱᱚᱣᱟ ᱯᱟᱦᱴᱟ ᱫᱚ ᱱᱚᱝᱠᱟ ᱢᱮᱱᱟᱜ ᱠᱚᱣᱟ᱾ ᱟᱫᱚ ᱱᱚᱣᱟ ᱜᱮ ᱯᱟᱸᱪᱣᱤ ᱚᱱᱩᱥᱩᱪᱤ ᱪᱷᱮᱛᱨᱚ ᱫᱚ᱾ ᱡᱟᱦᱟᱸᱭ ᱠᱚ ᱠᱩᱞᱤ ᱯᱮ ᱠᱷᱟᱱ ᱪᱮᱫ ᱯᱮ ᱢᱮᱛᱟ ᱠᱚᱣᱟ? ᱚᱱᱩᱥᱩᱪᱤᱛ ᱪᱷᱮᱛᱨᱚ ᱫᱚ ᱱᱚᱜᱼᱚ ᱱᱚᱣᱟ ᱠᱟᱱᱟ, ᱡᱟᱦᱟᱸ ᱨᱮ ᱟᱞᱮ ᱥᱟᱶᱛᱮ ᱠᱚ ᱛᱟᱦᱮᱱᱟ, ᱟᱨᱚ ᱮᱴᱟᱜ ᱠᱚ, ᱟᱨ ᱟᱞᱮ ᱦᱚᱸᱞᱮ ᱛᱟᱦᱮᱱᱟ, ᱟᱞᱮ ᱢᱟᱹᱡᱷᱤ ᱟᱹᱨᱤ ᱛᱮᱞᱮ ᱥᱟᱥᱚᱱᱚᱜᱼᱟ, ᱟᱨ ᱩᱱᱠᱩ ᱦᱚᱸ ᱢᱟᱹᱡᱷᱤ ᱟᱹᱨᱤ ᱛᱮᱜᱮ ᱠᱚ ᱪᱟᱞᱟᱣ ᱛᱟᱨᱟ᱾ ᱟᱯᱮ ᱠᱟᱢᱟᱨ ᱠᱚᱫᱚ ᱡᱟᱦᱮᱨ ᱠᱚ ᱪᱟᱞᱟᱜᱼᱟ ᱪᱮ ᱵᱟᱝ? ᱪᱮ ᱯᱮ ᱢᱟᱱᱟ ᱠᱚᱣᱟ? ᱟᱪᱪᱷᱟ, ᱡᱟᱦᱮᱨ ᱫᱚ ᱵᱟ, ᱱᱚᱣᱟ ᱟᱹᱛᱩ ᱨᱮᱱᱟᱜ ᱡᱟᱦᱮᱨ ᱫᱚ ᱪᱮᱫ ᱟᱯᱮ ᱥᱟᱱᱛᱟᱲ ᱥᱩᱢᱩᱝᱟᱜ ᱠᱟᱱᱟ? ᱪᱮ ᱱᱚᱣᱟ ᱜᱚᱨᱟᱢ ᱨᱮᱱᱟᱜ? ᱜᱚᱨᱟᱢ ᱨᱮ ᱡᱟᱦᱟᱸᱭ ᱛᱟᱦᱮᱱᱟᱭ, ᱪᱟᱞᱟᱜ ᱫᱟᱲᱮᱭᱟᱜᱼᱟ ᱪᱮ ᱵᱟᱝ? ᱫᱟᱲᱮᱭᱟᱜᱼᱟᱭ ᱥᱮ? ᱮᱱᱠᱷᱟᱱ ᱚᱱᱟ ᱠᱷᱟᱹᱛᱤᱨ ᱜᱮ ᱟᱵᱚ ᱥᱟᱱᱛᱟᱲ ᱠᱚᱣᱟᱜ ᱡᱟᱦᱮᱨ ᱫᱚ ᱵᱟᱹᱱᱩᱜ ᱟᱹᱱᱤᱡ᱾ ᱟᱵᱚ ᱫᱚ ᱪᱮᱫ ᱵᱚᱱ ᱢᱮᱱᱟ? ᱡᱟᱦᱮᱨ ᱜᱟᱲ᱾ ᱚᱠᱚᱭ ᱠᱚᱣᱟᱜ? ᱟᱵᱚ ᱡᱟᱦᱟᱸ ᱛᱤᱱᱟᱹᱜ ᱟᱵᱚ ᱥᱟᱶ ᱚᱱᱟ ᱜᱚᱨᱟᱢ ᱨᱮᱠᱚ ᱛᱟᱦᱮᱱᱟ, ᱩᱱᱠᱩ ᱡᱮᱛᱮ ᱦᱚᱲᱟᱜ ᱠᱟᱱᱟ᱾ ᱚᱸᱰᱮ ᱫᱚ ᱵᱟᱭ ᱢᱮᱱᱟ, "ᱡᱚᱦᱟᱨ ᱜᱮᱥᱮ ᱢᱟᱨᱟᱝ ᱵᱩᱨᱩ, ᱥᱟᱱᱛᱟᱲ ᱧᱩᱛᱩᱢ ᱛᱮ ᱞᱮ ᱵᱚᱸᱜᱟ ᱵᱩᱨᱩᱣᱟᱢ ᱠᱟᱱᱟ, ᱮᱠᱫᱚᱢ ᱱᱟᱭ ᱵᱟᱲᱮ ᱱᱟᱯᱟᱭ", ᱚᱱᱠᱟ ᱯᱮ ᱵᱚᱸᱜᱟᱭᱟ? ᱚᱱᱠᱟ ᱵᱚᱸᱜᱟᱭᱟ? ᱡᱚᱦᱟᱨ ᱜᱚᱸᱥᱟᱭ ᱢᱟᱨᱟᱝ ᱵᱩᱨᱩ, ᱡᱟᱦᱟᱸ ᱜᱮ ᱱᱟᱦᱟᱜ ᱯᱮ ᱢᱮᱱᱮᱜᱼᱟ, ᱱᱚᱣᱟ ᱜᱚᱨᱟᱢ ᱧᱩᱛᱩᱢ ᱛᱮ ᱛᱮᱦᱮᱧ ᱪᱮ ᱵᱟᱦᱟ ᱵᱚᱸᱜᱟ ᱧᱩᱛᱩᱢ ᱛᱮ ᱪᱮ ᱟᱹᱥᱟᱹᱲᱤ ᱧᱩᱛᱩᱢ ᱛᱮ ᱡᱟᱦᱟᱸ, ᱚᱱᱟ ᱵᱚᱱ ᱢᱮᱱᱟ ᱥᱮ? ᱟᱵᱚ ᱦᱚᱸ ᱢᱤᱫᱴᱤᱡ ᱥᱟᱱᱛᱟᱲ ᱪᱮ ᱞᱟᱲᱠᱟ ᱢᱩᱸᱰᱟᱹ ᱛᱮ ᱢᱟᱵᱚᱱ ᱢᱮᱱᱟ, ᱚᱱᱠᱟ ᱜᱮ ᱞᱟᱲᱠᱟ ᱢᱩᱸᱰᱟᱹ ᱠᱚᱦᱚᱸ ᱵᱟᱠᱚ ᱢᱮᱱᱟ᱾ ᱟᱵᱚ ᱫᱚ ᱟᱵᱚ ᱞᱮᱠᱟ᱾ ᱟᱫᱚ ᱱᱚᱝᱠᱟ ᱛᱮ ᱢᱮᱱᱮᱜᱼᱟᱭ, ᱚᱸᱰᱮ ᱵᱟᱨᱭᱟ ᱠᱟᱹᱱᱩᱱ ᱨᱮᱱᱟᱜ ᱫᱟᱲᱮ ᱵᱚᱱ ᱚᱞ ᱟᱠᱟᱫ ᱜᱨᱟᱢ ᱥᱚᱵᱷᱟ ᱨᱮ, ᱡᱟᱦᱟᱸ ᱛᱤᱥ ᱠᱚ ᱠᱩᱞᱤ ᱯᱮᱭᱟ, ᱮᱱᱠᱷᱟᱱ ᱞᱟᱹᱭ ᱫᱟᱲᱮᱭᱟᱜ ᱯᱮ, ᱱᱩᱭ ᱫᱚ ᱚᱫᱷᱤᱠᱟᱨᱮ ᱮᱢᱟ ᱞᱮᱭᱟ ᱟᱞᱮᱭᱟᱜ ᱥᱚᱢᱟᱡᱽ ᱪᱟᱪᱞᱟᱣ ᱨᱮᱱᱟᱜ, ᱵᱚᱸᱜᱟ ᱵᱩᱨᱩ ᱨᱮᱱᱟᱜ, ᱟᱞᱮᱭᱟᱜ ᱥᱚᱝᱥᱠᱨᱤᱛᱤ ᱵᱟᱧᱪᱟᱣ ᱨᱮᱱᱟᱜ, ᱡᱮᱛᱮᱱᱟᱜ᱾ ᱟᱨ ᱩᱱᱤ ᱥᱚᱝᱨᱚᱠᱷᱚᱱ ᱞᱮᱭᱟᱭ᱾ ᱢᱮᱱᱟᱜ ᱢᱟ ᱢᱮᱱᱟᱜᱼᱟ, ᱞᱮᱠᱤᱱ ᱟᱢᱮ ᱵᱟᱧᱪᱟᱣ ᱢᱮᱭᱟ ᱚᱠᱚᱭ? ᱠᱟᱨᱚᱱ ᱚᱱᱮ ᱡᱮ ᱯᱟᱸᱪᱣᱤ ᱚᱱᱩᱥᱩᱪᱤᱛ ᱪᱷᱮᱛᱨᱚᱭ ᱮᱢ ᱟᱠᱟᱫ ᱢᱮᱭᱟᱭ, ᱚᱱᱟ ᱫᱚ ᱟᱢ ᱥᱚᱝᱨᱚᱠᱷᱚᱱ, ᱥᱚᱝᱵᱚᱨᱫᱷᱚᱱ, ᱵᱤᱠᱟᱥ, ᱠᱟᱞᱭᱟᱬ ᱟᱨ ᱩᱱᱱᱚᱛᱤ ᱞᱟᱹᱜᱤᱫ ᱟᱢ ᱛᱮ, ᱟᱢ ᱞᱟᱹᱜᱤᱫ ᱛᱮ ᱠᱟᱹᱢᱤ ᱢᱮ ᱟᱨ ᱞᱟᱦᱟᱜ ᱢᱮ, ᱵᱟᱧᱪᱟᱜ ᱢᱮ᱾ ᱚᱱᱟᱜᱮ ᱮᱢ ᱟᱠᱟᱱ᱾ ᱫᱩᱥᱨᱟ ᱦᱩᱭᱩᱜᱼᱟ ᱜᱟᱸᱣ ᱜᱚᱬᱨᱟᱡᱽᱭᱚ᱾ ᱜᱟᱸᱣ ᱜᱚᱬᱨᱟᱡᱽᱭᱚ ᱢᱮᱱᱟᱜᱼᱟ᱾ ᱵᱷᱟᱨᱚᱛ ᱫᱤᱥᱚᱢ ᱫᱚ ᱢᱮᱱᱮᱜᱼᱟᱭ ᱨᱟᱡᱽᱭᱚ ᱠᱟ ᱥᱚᱝᱜᱷ᱾ ᱨᱟᱡᱽ ᱪᱤᱠᱟ ᱵᱮᱱᱟᱜᱼᱟ ᱡᱩᱫᱤ ᱟᱹᱛᱩ ᱜᱮ ᱵᱟᱭ ᱛᱟᱦᱮᱱᱟ? ᱡᱟᱦᱟᱸ ᱞᱮᱠᱟ ᱱᱩᱠᱩ 10ᱴᱤ ᱟᱹᱛᱩ ᱪᱮ ᱯᱟᱸᱪᱴᱤ ᱟᱹᱛᱩ ᱛᱮ ᱢᱤᱫᱴᱤᱡ ᱯᱚᱧᱪᱟᱭᱮᱛ ᱵᱮᱱᱟᱜ ᱠᱟᱱᱟ᱾ 10ᱴᱤ ᱯᱚᱧᱪᱟᱭᱮᱛ, 20ᱴᱤ ᱯᱚᱧᱪᱟᱭᱮᱛ, 40ᱴᱤ ᱯᱚᱧᱪᱟᱭᱮᱛ ᱛᱮ ᱢᱤᱫᱴᱤᱡ ᱵᱞᱚᱠ ᱵᱮᱱᱟᱜ ᱠᱟᱱᱟ᱾ ᱵᱞᱚᱠ ᱠᱷᱚᱱ ᱟᱨᱚ ᱢᱟᱨᱟᱝᱚᱜ ᱠᱟᱱᱟ, ᱢᱤᱫᱴᱤᱡ ᱰᱤᱥᱴᱨᱤᱠᱴ ᱵᱮᱱᱟᱜ ᱠᱟᱱᱟ᱾ ᱱᱚᱣᱟ ᱠᱚ ᱜᱤᱫᱽᱨᱟᱹ ᱠᱚ ᱪᱮᱫ ᱟᱠᱚ ᱯᱮ, ᱟᱹᱰᱤ ᱡᱟᱹᱨᱩᱨᱤ ᱜᱮᱭᱟ, ᱟᱹᱰᱤ ᱦᱩᱰᱤᱧ ᱜᱮᱭᱟ, ᱢᱟᱨᱟᱝ ᱴᱷᱤᱠᱟᱹᱭᱟ, ᱞᱮᱠᱤᱱ ᱟᱹᱰᱤ UPSC ᱠᱚᱨᱮ ᱠᱚ ᱠᱩᱠᱞᱤᱭᱟ, ᱡᱤᱞᱟ ᱠᱮᱥᱮ ᱵᱟᱱᱛᱟ ᱦᱟᱭ, ᱨᱟᱡᱽᱭᱚ ᱠᱮᱥᱮ ᱵᱟᱱᱛᱟ ᱦᱟᱭ, ᱵᱟᱠᱚ ᱞᱟᱹᱭ ᱫᱟᱲᱮᱭᱟᱜᱼᱟ ᱦᱚᱲ᱾ ᱮᱱᱠᱷᱟᱱ ᱱᱚᱝᱠᱟ ᱛᱮ ᱨᱟᱡᱽᱭᱚ ᱵᱮᱱᱟᱜ, ᱢᱟᱱᱮ ᱡᱤᱞᱟ ᱵᱮᱱᱟᱜ, ᱡᱤᱞᱟ ᱯᱚᱨᱮ ᱰᱟᱭᱨᱮᱠᱴ ᱨᱟᱡᱽᱡᱚ ᱫᱚ ᱵᱟᱭ ᱵᱮᱱᱟᱜ, ᱚᱱᱩᱢᱚᱱᱰᱚᱞ ᱵᱮᱱᱟᱜ᱾ ᱟᱨ ᱚᱱᱩᱢᱚᱱᱰᱚᱞ ᱯᱚᱨᱮ ᱚᱱᱩᱢᱚᱱᱰᱚᱞ ᱢᱤᱞᱟᱹᱣ ᱠᱟᱛᱮ ᱨᱟᱡᱽᱡᱚ ᱵᱮᱱᱟᱜ᱾ ᱮᱱᱠᱷᱟᱱ ᱠᱩᱞᱤ ᱯᱮ ᱠᱷᱟᱱ ᱠᱚ ᱜᱟᱯᱟ ᱛᱤᱱᱟᱹᱜ ᱚᱱᱩᱢᱚᱱᱰᱚᱞ ᱟᱵᱚ ᱡᱷᱟᱲᱠᱷᱚᱸᱰ ᱨᱮ ᱢᱮᱱᱟᱜᱼᱟ? ᱫᱚᱢᱮ ᱠᱚᱥᱪᱮᱱ ᱦᱤᱡᱩᱜᱼᱟ, ᱟᱹᱰᱤ ᱦᱚᱲ ᱵᱟᱠᱚ ᱞᱟᱹᱭ ᱫᱟᱲᱮᱭᱟᱜᱼᱟ᱾ ᱮᱱᱠᱷᱟᱱ ᱯᱟᱸᱪᱴᱤ ᱢᱮᱱᱟᱜᱼᱟ, ᱚᱠᱟ ᱚᱠᱟ ᱢᱮᱱᱟᱜ ᱠᱷᱟᱱ ᱚᱱᱟ ᱫᱚ ᱟᱯᱮ ᱯᱟᱲᱦᱟᱣ ᱡᱚᱝ ᱯᱮ᱾ ᱱᱚᱝᱠᱟᱛᱮ ᱱᱚᱣᱟ ᱫᱟᱲᱮ ᱢᱮᱱᱟᱜᱼᱟ, ᱟᱵᱚ ᱵᱚᱱ ᱤᱭᱩᱡᱽ ᱫᱟᱲᱮᱭᱟᱜᱼᱟ᱾ ᱢᱟᱹᱡᱷᱤ ᱵᱟᱵᱟᱭ ᱢᱮᱱ ᱠᱮᱜᱼᱟ, ᱡᱟᱦᱟᱸ ᱛᱤᱨᱮ ᱟᱯᱮ ᱯᱮ ᱞᱟᱹᱠᱛᱤᱜᱼᱟ, ᱡᱩᱫᱤ ᱯᱮ ᱠᱷᱚᱡᱽ ᱞᱮᱭᱟ, ᱮᱱᱠᱷᱟᱱ ᱱᱤᱥᱪᱤᱛ ᱜᱮᱞᱮ ᱦᱤᱡᱩᱜ ᱟᱞᱮ, ᱞᱟᱹᱭ ᱟᱯᱮᱭᱟᱞᱮ᱾ ᱦᱩᱭ ᱫᱟᱲᱮᱭᱟᱜᱼᱟ ᱦᱚᱲᱢᱚ ᱫᱟᱲᱮ ᱵᱟᱞᱮ ᱮᱢ ᱫᱟᱲᱮᱭᱟᱜᱼᱟ, ᱵᱩᱫᱷᱤ ᱫᱟᱲᱮ ᱪᱮ ᱴᱟᱠᱟ ᱫᱟᱲᱮ, ᱚᱱᱠᱟᱱᱟᱜ ᱡᱟᱦᱟᱸ ᱛᱤᱱᱟᱹᱜ ᱫᱟᱲᱮ ᱢᱮᱱᱟᱜᱼᱟ ᱟᱞᱮ ᱞᱮ ᱮᱢᱟ᱾ ᱟᱨ ᱱᱚᱣᱟ ᱠᱷᱟᱫᱟᱱ ᱟᱵᱚ ᱵᱟᱵᱚᱱ ᱠᱷᱩᱞᱟᱹᱣ ᱦᱚᱪᱚᱣᱟᱜᱼᱟ᱾ ᱟᱨ ᱱᱚᱣᱟ ᱵᱤᱨᱳᱫᱷ ᱨᱮ ᱡᱩᱫᱤ ᱟᱯᱮ ᱦᱮᱸ ᱥᱟᱹᱨᱤ ᱢᱮᱱᱟᱜ ᱯᱮᱭᱟ, ᱮᱱᱠᱷᱟᱱ ᱡᱮᱛᱮ ᱦᱚᱲ ᱢᱤᱫ ᱢᱚᱛ ᱠᱟᱛᱮ ᱵᱚᱱ ᱵᱤᱨᱳᱫᱷᱟ᱾ ᱟᱨ ᱵᱤᱨᱳᱫᱷ ᱠᱟᱛᱮ ᱟᱵᱚᱣᱟᱜ ᱚᱛ ᱦᱟᱥᱟ ᱡᱟᱦᱟᱸ ᱞᱮᱠᱟ ᱥᱮᱫᱟᱭ ᱠᱷᱚᱱ ᱵᱚᱱ ᱟᱹᱜᱩ ᱟᱠᱟᱫᱼᱟ ᱱᱟᱭ ᱱᱟᱯᱟᱭ ᱜᱮ, ᱚᱱᱠᱟ ᱜᱮ ᱟᱜᱟᱢ ᱫᱤᱱ ᱦᱚᱸ ᱱᱟᱭ ᱱᱟᱯᱟᱭ ᱜᱮ ᱛᱟᱦᱮᱱ ᱢᱟ᱾ ᱟᱨ ᱡᱮᱛᱮ ᱦᱚᱲ ᱱᱚᱝᱠᱟ ᱜᱮ ᱪᱟᱥᱵᱟᱥ, ᱚᱞᱚᱜ ᱯᱟᱲᱦᱟᱜ, ᱡᱟᱦᱟᱸ ᱛᱤᱱᱟᱹᱜ ᱵᱮᱵᱚᱥᱛᱷᱟ ᱢᱮᱱᱟᱜᱼᱟ, ᱚᱱᱟ ᱛᱮᱜᱮ ᱟᱵᱚ ᱥᱟᱱᱛᱤ ᱨᱮ ᱱᱟᱯᱟᱭ ᱨᱮᱵᱚᱱ ᱛᱟᱦᱮᱱᱟ᱾ ᱟᱨ ᱵᱟᱠᱷᱟᱱ ᱵᱤᱠᱟᱥ ᱡᱩᱫᱤ ᱵᱚᱱ, ᱚᱱᱟ ᱵᱚᱱ ᱠᱳᱢᱯᱟᱱᱤ ᱵᱚᱱ ᱟᱹᱜᱩᱭᱟ, ᱮᱱᱠᱷᱟᱱ ᱵᱤᱱᱟᱥ ᱦᱩᱭᱩᱜᱼᱟ᱾ ᱟᱨ ᱵᱤᱱᱟᱥ ᱞᱮᱱᱠᱷᱟᱱ ᱫᱚ ᱟᱵᱚᱣᱟᱜ ᱚᱥᱛᱤᱛᱣᱚ ᱪᱟᱵᱟᱜᱼᱟ᱾ ᱛᱮᱦᱮᱧ ᱴᱟᱴᱟ ᱱᱚᱜᱚᱨ ᱨᱮ ᱦᱚᱲ ᱡᱟᱦᱟᱸ ᱛᱤᱱᱟᱹᱜ ᱠᱚ ᱵᱤᱥᱛᱷᱟᱯᱤᱛ ᱟᱠᱟᱱᱟ, ᱡᱟᱦᱮᱨ ᱜᱟᱲ ᱢᱟ ᱟᱹᱰᱤ ᱜᱟᱱ ᱪᱟᱵᱟᱭᱮᱱᱟ, ᱟᱹᱰᱤ ᱜᱟᱱ ᱫᱚ ᱵᱟᱧᱪᱟᱣ ᱟᱠᱟᱱ ᱜᱮᱭᱟ᱾ ᱦᱚᱲ ᱯᱟᱱᱛᱮ ᱛᱮ ᱵᱟᱢ ᱧᱟᱢ ᱠᱚᱣᱟ, ᱚᱠᱟᱭᱮᱱᱟ ᱠᱚ ᱩᱱᱠᱩ ᱦᱚᱲ? ᱛᱚ ᱚᱱᱟ ᱠᱷᱟᱹᱛᱤᱨ ᱛᱮ ᱵᱤᱥᱛᱷᱟᱯᱚᱱ ᱱᱤᱛᱤ ᱴᱷᱤᱠ ᱵᱟᱹᱱᱩᱜ ᱟᱹᱱᱤᱡ, ᱵᱷᱟᱨᱚᱛ ᱨᱮᱱᱟᱜ ᱵᱤᱥᱛᱷᱟᱯᱚᱱ ᱱᱤᱛᱤ ᱴᱷᱤᱠ ᱵᱟᱹᱱᱩᱜ ᱟᱹᱱᱤᱡ᱾ ᱟᱫᱚ ᱚᱱᱟ ᱦᱚᱸ ᱟᱹᱰᱤ ᱡᱳᱨ ᱠᱚ ᱮᱢᱮᱱᱰᱢᱮᱱᱴ ᱮᱫ ᱜᱮᱭᱟ᱾ ᱡᱷᱟᱲᱠᱷᱚᱸᱰ ᱨᱮᱦᱚᱸ ᱚᱱᱟ ᱮᱢᱮᱱᱰᱢᱮᱱᱴ ᱨᱮᱱᱟᱜ ᱯᱩᱨᱟᱹ ᱠᱚ ᱯᱨᱚᱭᱟᱥ ᱟᱠᱟᱫᱼᱟ᱾ ᱡᱩᱫᱤ ᱦᱤᱡᱩᱜ ᱠᱟᱱ ᱫᱤᱱ ᱵᱤᱥᱛᱷᱟᱯᱚᱱ ᱱᱤᱛᱤ ᱴᱷᱤᱠ ᱦᱩᱭᱩᱜᱼᱟ, ᱡᱩᱫᱤ ᱡᱟᱦᱟᱸ ᱛᱤᱱᱟᱹᱜ ᱢᱟᱨᱟᱝ ᱠᱷᱟᱱᱤᱡᱽ, ᱤᱱᱟᱹᱜ ᱢᱟᱨᱟᱝ ᱮ ᱦᱟᱛᱟᱣ, ᱵᱟᱫ ᱵᱟᱹᱠᱤ ᱠᱷᱩᱞᱟᱹ ᱠᱷᱟᱱᱤᱡᱽ ᱵᱮᱵᱚᱥᱛᱷᱟ ᱪᱟᱞᱟᱜᱼᱟ, ᱮᱱᱠᱷᱟᱱ ᱫᱚ ᱦᱩᱭ ᱫᱟᱲᱮᱭᱟᱜᱼᱟ ᱟᱵᱚᱨᱮᱱ ᱦᱚᱲ ᱠᱚ ᱦᱮᱸ ᱥᱚᱢᱢᱚᱛᱤ ᱫᱟᱲᱮᱭᱟᱜᱼᱟ᱾ ᱞᱮᱠᱤᱱ ᱡᱟᱵ ᱛᱟᱠ ᱜᱨᱟᱢ ᱥᱟᱵᱷᱟ ᱵᱟᱭ ᱯᱟᱨᱢᱤᱥᱚᱱᱟ, ᱛᱟᱵ ᱛᱟᱠ ᱫᱚ ᱵᱟᱝ ᱦᱩᱭᱩᱜᱼᱟ᱾ ᱟᱫᱚ ᱜᱨᱟᱢ ᱥᱟᱵᱷᱟ ᱨᱮᱱᱟᱜ ᱢᱚᱴᱟᱢᱩᱴᱤ ᱡᱮᱛᱮ ᱦᱚᱲ ᱜᱮ ᱫᱟᱲᱮ ᱵᱚᱱ ᱵᱩᱡᱷᱟᱹᱣ ᱠᱮᱜᱼᱟ, ᱚᱱᱟ ᱠᱷᱟᱹᱛᱤᱨ ᱡᱩᱢᱤᱫ ᱜᱮ ᱫᱟᱲᱮ, ᱟᱨ ᱡᱩᱢᱤᱫ ᱛᱮᱜᱮ ᱡᱮᱛᱮᱱᱟᱜ ᱦᱩᱭᱩᱜᱼᱟ᱾ ᱛᱮᱦᱮᱧ ᱱᱚᱰᱮ ᱠᱷᱚᱱ ᱯᱮ ᱮᱦᱚᱵ ᱟᱠᱟᱫ, ᱦᱤᱡᱩᱜ ᱠᱟᱱ ᱫᱤᱱ ᱱᱚᱣᱟ ᱟᱴᱴᱤ ᱟᱹᱛᱩ ᱠᱷᱚᱱ ᱜᱮ ᱟᱹᱰᱤ ᱟᱭᱢᱟ ᱜᱚᱲᱟ ᱵᱟᱸᱫᱷᱟ ᱨᱤᱱ ᱦᱚᱲ, ᱡᱟᱦᱟᱸ ᱛᱤᱱᱟᱹᱜ ᱵᱞᱚᱠ ᱨᱮ ᱟᱨᱚ ᱦᱚᱲ ᱢᱮᱱᱟᱜ ᱠᱚᱣᱟ ᱱᱚᱣᱟ ᱠᱷᱮᱛᱨᱚ ᱨᱮ, ᱡᱮᱛᱮ ᱠᱚ ᱪᱮᱫᱚᱜ ᱟᱠᱚ, ᱴᱷᱤᱠᱟᱹᱭᱟᱠᱚ, ᱮᱭᱟ ᱵᱟᱝᱟ ᱱᱚᱝᱠᱟ ᱠᱚ ᱫᱩᱲᱩᱵ ᱞᱮᱱᱟ, ᱱᱚᱝᱠᱟ ᱠᱚ ᱜᱟᱞᱢᱟᱨᱟᱣ ᱞᱮᱫᱟ, ᱱᱩᱱᱟᱹᱜ ᱦᱚᱲ ᱠᱚ ᱦᱮᱡ ᱞᱮᱱᱟ, ᱱᱩᱠᱩ ᱱᱩᱠᱩ ᱠᱚ ᱦᱮᱡ ᱞᱮᱱᱟ᱾ ᱟᱫᱚ ᱱᱚᱣᱟ ᱜᱮ ᱛᱟᱭᱱᱚᱢ ᱪᱤᱠᱟ ᱯᱨᱚᱪᱟᱨ ᱯᱨᱚᱥᱟᱨ᱾ ᱮᱱᱠᱷᱟᱱ ᱱᱚᱣᱟ ᱡᱮᱛᱮ ᱟᱹᱛᱩ ᱨᱮ ᱢᱮᱱᱴᱮᱱ ᱯᱮ᱾ ᱛᱮᱦᱮᱧ ᱱᱚᱰᱮ ᱠᱷᱚᱱ ᱡᱟᱦᱟᱸ ᱛᱤᱱᱟᱹᱜ ᱜᱮ ᱢᱟᱹᱡᱷᱤ ᱵᱟᱵᱟ ᱯᱮ ᱦᱮᱡ ᱟᱠᱟᱱᱟ, ᱡᱚᱠᱷᱚᱱ ᱟᱯᱮ ᱟᱹᱛᱩ ᱯᱮ ᱪᱟᱞᱟᱜᱼᱟ, ᱡᱟᱦᱟᱸ ᱛᱤᱱᱟᱹᱜ ᱱᱚᱰᱮ ᱜᱟᱞᱢᱟᱨᱟᱣ ᱯᱮ ᱟᱸᱡᱚᱢ ᱠᱮᱜᱼᱟ, ᱜᱟᱞᱚᱪ ᱯᱮ ᱟᱸᱡᱚᱢ ᱠᱮᱜᱼᱟ, ᱱᱩᱠᱩ ᱠᱚᱲᱟ ᱠᱚ ᱢᱮᱱᱟᱜ ᱠᱚᱣᱟ ᱥᱟᱸᱜᱮ ᱟᱹᱞᱤᱧᱟᱜ ᱛᱟᱭᱱᱚᱢ ᱠᱚᱨᱮ, ᱞᱟᱹᱠᱛᱤ ᱯᱟᱲᱟᱜ ᱠᱷᱟᱱ ᱱᱩᱠᱩ ᱠᱚ ᱦᱚᱦᱚ ᱤᱫᱤ ᱠᱚᱯᱮ᱾ ᱟᱨ ᱟᱯᱮ ᱟᱹᱛᱩ ᱨᱮᱦᱚᱸ ᱱᱚᱝᱠᱟ ᱜᱮ ᱫᱩᱲᱩᱵ ᱯᱮ ᱟᱨ ᱨᱮᱡᱩᱞᱮᱥᱚᱱ ᱦᱟᱛᱟᱣ ᱯᱮ᱾ ᱡᱟᱦᱟᱱᱟᱜ ᱛᱮᱦᱮᱧ ᱵᱚᱱ ᱦᱟᱛᱟᱣᱟ, ᱚᱞ ᱟᱵᱚᱱ, ᱚᱱᱟ ᱨᱮᱡᱩᱞᱮᱥᱚᱱ ᱟᱯᱮ ᱞᱟᱹᱭ ᱟᱠᱚ ᱯᱮ, ᱟᱨ ᱥᱚᱦᱚᱢᱚᱛᱤ, ᱜᱨᱟᱢ ᱥᱚᱵᱷᱟ ᱦᱩᱭᱩᱜ ᱨᱮᱱᱟᱜ ᱢᱚᱛᱞᱚᱵ ᱫᱚ ᱪᱮᱫ ᱠᱟᱱᱟ? ᱥᱚᱦᱚᱢᱚᱛᱤ᱾ ᱵᱟᱠᱷᱟᱱ ᱤᱧ ᱮᱠᱞᱟ ᱜᱤᱧ ᱚᱞ ᱠᱟᱫᱟ, हमको 20 लाख रुपया मिलेगा तो हम पास कर देंगे, ᱠᱟᱛᱷᱟ ᱦᱩᱭᱩᱜ ᱠᱟᱱᱟ᱾ ᱮᱱᱠᱷᱟᱱ ᱢᱟᱱᱮ ᱥᱚᱦᱚᱢᱚᱛᱤ ᱟᱯᱮ ᱢᱮᱱᱟᱜᱼᱟ? ᱵᱟᱹᱱᱩᱜ ᱟᱹᱱᱤᱡ᱾ ᱮᱱᱠᱷᱟᱱ ᱜᱨᱟᱢ ᱥᱚᱵᱷᱟ ᱦᱩᱭᱩᱜ ᱨᱮᱱᱟᱜ ᱠᱟᱨᱚᱱ ᱫᱚ ᱪᱮᱫ ᱠᱟᱱᱟ? ᱥᱚᱦᱚᱢᱚᱛᱤ᱾ ᱮᱱᱠᱷᱟᱱ ᱛᱮᱦᱮᱧ ᱢᱟᱹᱡᱷᱤ ᱵᱟᱵᱟ ᱱᱚᱰᱮ ᱢᱟᱯᱮ ᱟᱸᱡᱚᱢ ᱠᱮᱫ ᱜᱮᱭᱟ, ᱠᱚᱲᱟ ᱠᱚᱢᱟ ᱚᱱᱟ ᱟᱹᱛᱩ ᱨᱮᱱ ᱯᱮ ᱟᱸᱡᱚᱢ ᱠᱮᱫ ᱜᱮᱭᱟ, ᱟᱯᱮ ᱟᱹᱛᱩ ᱨᱮᱱ ᱠᱩᱲᱤ ᱠᱚᱢᱟ ᱵᱟᱠᱚ ᱟᱸᱡᱚᱢ ᱞᱮᱫᱟ᱾ ᱵᱟᱠᱚ ᱴᱷᱤᱠᱟᱹᱭᱟ, ᱜᱟᱯᱟ ᱩᱱᱠᱩ ᱠᱩᱞᱤ ᱠᱚ, ᱮᱱᱠᱷᱟᱱ ᱟᱞᱮ ᱫᱚ ᱦᱮᱸ ᱥᱟᱹᱨᱤ ᱜᱮᱭᱟ, ᱟᱞᱮ ᱜᱤᱫᱽᱨᱟᱹ ᱵᱮᱥ ᱴᱷᱤᱠᱮ ᱯᱟᱲᱦᱟᱜᱼᱟ, ᱚᱞᱚᱜ ᱯᱟᱲᱦᱟᱜ ᱦᱩᱭᱩᱜᱼᱟ, ᱯᱩᱭᱥᱟᱹ ᱴᱟᱠᱟ ᱛᱟᱞᱮ ᱦᱩᱭᱩᱜᱼᱟ, ᱮᱱᱠᱷᱟᱱ ᱦᱮᱸ ᱥᱟᱹᱨᱤ᱾ ᱚᱱᱟ ᱠᱷᱟᱹᱛᱤᱨ ᱜᱮ ᱱᱚᱰᱮ ᱡᱟᱦᱟᱸ ᱛᱤᱱᱟᱹᱜ ᱨᱮᱡᱩᱞᱮᱥᱚᱱ ᱯᱟᱥᱚᱜᱼᱟ, ᱚᱱᱟ ᱨᱮᱡᱩᱞᱮᱥᱚᱱ ᱫᱚ ᱟᱯᱮ ᱟᱹᱛᱩ ᱨᱮ ᱥᱮᱱ ᱠᱟᱛᱮ, ᱟᱹᱛᱩ ᱨᱮ ᱢᱟᱹᱡᱷᱤ ᱵᱟᱵᱟ, ᱟᱡᱨᱮᱱ ᱡᱟᱦᱟᱸ ᱜᱮ ᱡᱚᱜᱽ ᱢᱟᱹᱡᱷᱤ ᱠᱚ ᱢᱮᱱᱟᱜ ᱠᱚᱣᱟ, ᱩᱱᱠᱩ ᱛᱮ ᱦᱚᱦᱚ ᱠᱟᱛᱮ ᱟᱯᱮ ᱜᱟᱞᱢᱟᱨᱟᱣ ᱯᱮ ᱟᱨ ᱚᱱᱟ ᱨᱮᱡᱩᱞᱮᱥᱚᱱ ᱨᱮ ᱦᱮᱸ ᱥᱟᱹᱨᱤᱭᱟᱜ ᱯᱮ᱾ ᱟᱨ ᱡᱟᱦᱟᱸ ᱜᱮ ᱠᱟᱹᱢᱤ ᱦᱩᱭᱩᱜ, ᱥᱚᱝᱭᱩᱠᱛ ᱨᱩᱯ ᱛᱮ ᱠᱟᱹᱢᱤ ᱯᱮ᱾ ᱱᱚᱣᱟ ᱠᱟᱹᱢᱤ ᱮᱠᱞᱟ ᱫᱚ ᱵᱟᱝ, ᱟᱹᱰᱤ ᱟᱭᱢᱟ ᱠᱟᱹᱢᱤ ᱢᱮᱱᱟᱜᱼᱟ, ᱰᱮᱵᱷᱞᱚᱯᱢᱮᱱᱴ ᱨᱮᱱᱟᱜ ᱠᱟᱹᱢᱤ ᱢᱮᱱᱟᱜᱼᱟ᱾ ᱵᱟᱠᱷᱟᱱ ᱥᱚᱨᱠᱟᱨᱮ ᱢᱮᱱᱟ, "ᱮ ᱥᱟᱞᱟ ᱵᱤᱨᱳᱫᱷ ᱠᱟᱨᱛᱟ ᱦᱟᱭ, ᱠᱷᱟᱞᱤ ᱵᱤᱨᱳᱫᱷ ᱠᱟᱨᱛᱟ ᱦᱟᱭ᱾" ᱠᱷᱟᱱ ᱟᱵᱚ ᱥᱚᱨᱠᱟᱨ ᱵᱚᱱ ᱫᱤᱠᱷᱟᱣᱮᱭᱟ ᱠᱤ ᱦᱟᱢ ᱠᱷᱟᱞᱤ ᱵᱤᱨᱳᱫᱷ ᱱᱟᱦᱤ ᱠᱟᱨᱛᱮ ᱦᱮᱸ, ᱦᱟᱢ ᱵᱤᱠᱟᱥ ᱵᱷᱤ ᱠᱟᱨᱛᱮ ᱦᱮᱸ᱾ ᱛᱮᱦᱮᱧ ᱟᱵᱚ ᱵᱚᱱ ᱪᱟᱦᱟᱣᱟ ᱥᱮ ᱟᱵᱚ ᱥᱠᱩᱞ ᱠᱷᱚᱱ ᱦᱤᱡᱩᱜ ᱠᱟᱱ ᱫᱤᱱ ᱡᱮᱛᱮᱱᱟᱜ ᱮᱢ ᱟᱠᱟᱫ ᱵᱚᱱᱟ, ᱛᱚ ᱥᱚᱨᱠᱟᱨ ᱡᱮᱛᱮᱱᱟᱜ ᱢᱚᱴᱟᱢᱩᱴᱤ ᱵᱚᱱ ᱧᱟᱢ ᱟᱠᱟᱫ᱾ ᱟᱵᱚ ᱡᱟᱦᱟᱸ ᱛᱤᱱᱟᱹᱜ ᱯᱩᱭᱥᱟᱹ ᱵᱚᱱ ᱮᱢᱮᱜᱼᱟ, ᱴᱮᱠᱥ ᱵᱚᱱ ᱮᱢᱮᱜᱼᱟ, ᱚᱱᱟ ᱚᱱᱩᱥᱟᱨ ᱡᱮᱛᱮᱱᱟᱜ ᱚᱠᱚᱭ ᱦᱚᱸ ᱵᱚᱱ ᱫᱟᱲᱮᱭᱟᱠᱚᱣᱟ᱾ ᱮᱱᱠᱷᱟᱱ ᱥᱚᱢᱚᱭ ᱨᱮ ᱛᱮᱦᱮᱧ ᱱᱚᱣᱟ ᱨᱩᱠᱟᱹᱣ ᱞᱟᱹᱜᱤᱫ ᱡᱩᱫᱤ ᱜᱨᱟᱢ ᱥᱚᱵᱷᱟ, ᱥᱚᱝᱭᱩᱠᱛ ᱜᱨᱟᱢ ᱥᱚᱵᱷᱟ ᱵᱚᱱ ᱦᱚᱦᱚ ᱫᱟᱲᱮᱭᱟᱜ ᱠᱟᱱᱟ, ᱠᱷᱟᱱ ᱦᱤᱡᱩᱜ ᱠᱟᱱ ᱟᱹᱛᱩᱣᱟᱜ ᱵᱤᱠᱟᱥ ᱞᱟᱹᱜᱤᱫ ᱦᱚᱸ ᱟᱵᱚ ᱜᱨᱟᱢ ᱥᱚᱵᱷᱟ ᱵᱚᱱ ᱦᱚᱦᱚᱭ ᱢᱟ ᱟᱨ ᱚᱱᱟ ᱵᱤᱠᱟᱥ ᱨᱮ ᱡᱮᱛᱮ ᱦᱚᱲᱟᱜ ᱵᱷᱟᱹᱜᱤᱫᱟᱨᱤ ᱛᱟᱦᱮᱱ ᱢᱟ, ᱡᱮᱛᱮ ᱦᱚᱲᱟᱜ ᱩᱭᱦᱟᱹᱨ ᱵᱚᱱ ᱞᱟᱹᱭ ᱢᱟ, ᱯᱟᱥᱱᱟᱣ ᱢᱟᱵᱚᱱ ᱟᱨ ᱢᱤᱫ ᱠᱟᱛᱮ ᱯᱷᱤᱨ ᱪᱮᱫ ᱞᱮᱠᱟᱛᱮ ᱚᱞᱚᱜ ᱯᱟᱲᱦᱟᱜ ᱵᱮᱥᱚᱜᱚᱜᱼᱟ, ᱠᱟᱞᱪᱟᱨ ᱵᱮᱥᱚᱜᱚᱜᱼᱟ, ᱪᱮ ᱟᱨᱚ ᱡᱟᱦᱟᱸ ᱛᱤᱱᱟᱹᱜ ᱜᱮ᱾ ᱢᱤᱫᱴᱤᱡ ᱠᱷᱟᱴᱚ ᱢᱚᱪᱟ ᱨᱮ ᱢᱩᱪᱟᱹᱫ ᱵᱮᱲᱟ ᱨᱮᱞᱤᱧ ᱞᱟᱹᱭᱟ, ᱟᱹᱰᱤ ᱜᱟᱱ ᱥᱟᱶᱛᱟ ᱥᱩᱥᱟᱹᱨᱤᱭᱟᱹ ᱠᱚᱯᱮ ᱟᱸᱡᱚᱢ ᱟᱠᱟᱫ ᱠᱚᱣᱟ ᱡᱮ ᱢᱮᱱᱟᱠᱚ ᱤᱭᱟᱹ ᱵᱚᱱ ᱵᱟᱧᱪᱟᱣᱟ, ᱠᱟᱞᱪᱟᱨ᱾ ᱟᱫᱚ ᱩᱱᱤ ᱦᱚᱲᱮᱢ ᱢᱮᱛᱟᱭᱟ, "ᱢᱟᱥᱮ ᱵᱟᱹᱵᱩ ᱠᱟᱹᱡ ᱛᱩᱢᱫᱟᱜ ᱨᱩ ᱧᱚᱜ ᱢᱮ", ᱟᱫᱚ ᱩᱱᱤ ᱫᱚ ᱛᱟᱭᱱᱚᱢ ᱫᱚ ᱯᱟᱹᱪᱷᱞᱟᱹᱜᱼᱟ᱾ ᱢᱮᱱ ᱫᱚᱭ ᱢᱮᱱᱟ ᱠᱟᱞᱪᱟᱨ ᱮᱢ ᱵᱟᱧᱪᱟᱣᱟ, ᱟᱫᱚ ᱠᱟᱞᱪᱟᱨ ᱵᱟᱧᱪᱟᱣ ᱞᱟᱹᱜᱤᱫ ᱫᱚ ᱢᱟᱱᱮ ᱛᱩᱢᱫᱟᱜ ᱜᱚᱜ ᱦᱩᱭᱩᱜᱼᱟ᱾ ᱟᱫᱚ ᱟᱹᱰᱤ ᱜᱟᱱ ᱟᱹᱛᱩ ᱨᱮᱫᱚ ᱛᱩᱢᱫᱟᱜ ᱦᱚᱸ ᱵᱟᱹᱱᱩᱜ, ᱮᱱᱠᱷᱟᱱ ᱩᱱᱤ ᱪᱮᱫ ᱠᱚ ᱢᱮᱛᱟᱭᱟ? ᱢᱟ ᱛᱩᱢᱫᱟᱜ ᱜᱚᱜ ᱢᱮ᱾ ᱮᱱᱠᱷᱟᱱ ᱛᱩᱢᱫᱟᱜ ᱡᱩᱫᱤ ᱵᱟᱹᱱᱩᱜ, ᱮᱱᱠᱷᱟᱱ ᱤᱧᱟᱹᱜ ᱥᱚᱢᱚᱥᱥᱟ ᱠᱟᱱᱟ ᱪᱮ ᱟᱢᱟᱜ ᱥᱚᱢᱚᱥᱥᱟ? ᱟᱹᱛᱩ ᱨᱮᱱᱟᱜ ᱥᱚᱢᱚᱥᱥᱟ ᱠᱟᱱᱟ᱾ ᱟᱹᱛᱩ ᱦᱚᱲ ᱛᱮᱜᱮ ᱛᱩᱢᱫᱟᱜ, ᱱᱤᱛᱚᱜ 12-13 ᱦᱟᱡᱟᱨ ᱴᱟᱠᱟ ᱫᱟᱢᱟ ᱛᱩᱢᱫᱟᱜ ᱴᱟᱢᱟᱠ ᱢᱮᱥᱟ ᱠᱟᱛᱮ᱾ ᱮᱱᱠᱷᱟᱱ ᱮᱠᱞᱟ ᱛᱮᱫᱚ ᱢᱟᱹᱡᱷᱤ ᱵᱟᱵᱟ ᱫᱚ ᱟᱡᱟᱜ ᱯᱚᱠᱮᱴ ᱠᱷᱚᱱ ᱚᱰᱚᱠ ᱠᱟᱛᱮ ᱪᱮ ᱪᱟᱯᱚᱞ ᱡᱩᱛᱟᱹ ᱟᱹᱠᱷᱨᱤᱧ ᱠᱟᱛᱮ ᱪᱮ ᱚᱛ ᱦᱟᱥᱟ ᱟᱹᱠᱷᱨᱤᱧ ᱠᱟᱛᱮ ᱫᱚ ᱛᱩᱢᱫᱟᱜ ᱴᱟᱢᱟᱠ ᱵᱟᱭ ᱠᱤᱨᱤᱧ ᱫᱟᱲᱮᱭᱟᱜᱼᱟ᱾ ᱮᱱᱠᱷᱟᱱ ᱡᱟᱦᱟᱸ ᱛᱤᱱᱟᱹᱜ ᱜᱮ ᱵᱟᱧᱪᱟᱣ ᱨᱮᱱᱟᱜ ᱪᱮ ᱞᱟᱦᱟ ᱨᱮᱱᱟᱜ ᱠᱟᱹᱢᱤ ᱫᱚ ᱢᱟᱹᱡᱷᱤ ᱮᱠᱞᱟ ᱦᱟᱜ ᱫᱚ ᱵᱟᱝ ᱠᱟᱱᱟ᱾ ᱦᱮᱸ, ᱢᱟᱹᱡᱷᱤ ᱟᱹᱭᱩᱨᱤᱭᱟᱹ ᱠᱟᱱᱟᱭ, ᱢᱟᱹᱡᱷᱤ ᱠᱚᱲᱟᱢ ᱟᱰᱟᱣᱤᱡ ᱠᱟᱱᱟᱭ, ᱢᱮᱱᱠᱷᱟᱱ ᱴᱷᱮᱥᱟ ᱫᱟᱲᱮ, ᱫᱤᱞ ᱫᱟᱲᱮ ᱫᱚ ᱟᱹᱛᱩ ᱦᱚᱲ ᱫᱤᱭᱮ ᱜᱮ᱾ ᱚᱱᱟ ᱠᱷᱟᱹᱛᱤᱨ ᱛᱮ ᱢᱟᱹᱡᱷᱤ ᱠᱚᱦᱚᱸ ᱟᱞᱚᱯᱮ ᱟᱹᱲᱤᱥ ᱜᱚᱫ ᱟᱠᱚᱣᱟ᱾ ᱠᱟᱹᱢᱤᱭᱟᱭ ᱡᱟᱦᱟᱸᱭ, ᱩᱱᱤᱜᱮ ᱵᱷᱩᱞᱟᱭ᱾ ᱡᱟᱦᱟᱸᱭ ᱰᱟᱹᱝᱨᱤ ᱠᱟᱹᱢᱤᱭᱟᱭ, ᱩᱱᱤᱜᱮ ᱡᱚᱢ ᱦᱚᱸᱭ ᱡᱚᱢᱟ᱾ ᱮᱱᱠᱷᱟᱱ ᱠᱟᱵᱷᱤ ᱠᱟᱵᱷᱤ ᱟᱵᱚᱨᱮᱱ ᱢᱟᱹᱡᱷᱤ ᱠᱚ ᱱᱚᱝᱠᱟ ᱠᱚ ᱵᱷᱩᱞ ᱪᱩᱠ ᱦᱩᱭ ᱜᱚᱫᱚᱜ ᱜᱮᱭᱟ, ᱢᱟᱹᱱᱢᱤ ᱠᱟᱱᱟ ᱛᱚᱵᱚᱱ, ᱮᱱᱠᱷᱟᱱ ᱢᱟᱹᱡᱷᱤ ᱠᱚᱦᱚᱸ ᱠᱚ ᱜᱟᱹᱞᱛᱤ ᱜᱚᱫ ᱜᱮᱭᱟ᱾ ᱟᱫᱚ ᱟᱹᱰᱤ ᱦᱚᱲ ᱫᱚ ᱯᱩᱨᱟᱹ ᱚᱱᱟ ᱜᱮᱠᱚ ᱥᱟᱵ ᱠᱮᱴᱮᱡ ᱩᱛᱟᱹᱨᱟ᱾ ᱟᱫᱚ ᱚᱱᱟ ᱚᱠᱟ ᱞᱮᱠᱟᱛᱮ ᱱᱟᱯᱟᱭᱚᱜᱼᱟ, ᱚᱱᱟ ᱦᱚᱸᱵᱚᱱ ᱯᱟᱸᱡᱟ ᱧᱚᱜ ᱢᱟ, ᱟᱨ ᱟᱹᱛᱩ ᱵᱟᱭ ᱵᱟᱹᱲᱤᱡᱚᱜᱼᱟ᱾ ᱟᱹᱞᱤᱧᱟᱜ ᱚᱱᱟ ᱩᱭᱦᱟᱹᱨ ᱠᱟᱱᱟ᱾ ᱟᱞᱮ ᱯᱚᱲᱮ ᱦᱟᱥᱟ ᱫᱚ 21ᱴᱤ ᱴᱚᱞᱟ ᱢᱮᱱᱟᱜᱼᱟ, 21ᱴᱤ ᱴᱚᱞᱟ ᱢᱮᱱᱟᱜᱼᱟ, ᱟᱨ ᱢᱤᱫᱴᱤᱡ ᱜᱮ ᱛᱟᱞᱮ ᱢᱟᱹᱡᱷᱤ ᱵᱟᱵᱟ᱾ ᱟᱨ ᱡᱚᱱᱥᱚᱝᱠᱷᱭᱟ ᱫᱚ ᱯᱟᱹᱛᱭᱟᱹᱣ ᱵᱟᱯᱮ ᱯᱟᱹᱛᱭᱟᱹᱜᱼᱟ, 12,000 ᱡᱚᱱᱥᱚᱝᱠᱷᱭᱟ ᱢᱮᱱᱟᱜᱼᱟ᱾ ᱟᱨ ᱮᱠᱞᱟ ᱥᱟᱱᱛᱟᱲ ᱮᱠᱞᱟ ᱦᱚᱸ ᱵᱟᱝ, ᱞᱟᱲᱠᱟ ᱢᱮᱱᱟᱜ ᱠᱚᱣᱟ, ᱢᱩᱰᱟᱹ ᱢᱮᱱᱟᱜ ᱠᱚᱣᱟ, ᱢᱟᱦᱞᱮ ᱢᱮᱱᱟᱜ ᱠᱚᱣᱟ, ᱰᱚᱢ ᱢᱮᱱᱟᱜ ᱠᱚᱣᱟ, ᱜᱷᱟᱹᱥᱤ ᱢᱮᱱᱟᱜ ᱠᱚᱣᱟ, ᱫᱷᱩᱵᱤ ᱢᱮᱱᱟᱜ ᱠᱚᱣᱟ, ᱵᱤᱦᱟᱨᱤ, ᱵᱟᱝᱜᱟᱞᱤ, ᱩᱲᱤᱭᱟᱹ ᱢᱮᱱᱟᱜ ᱠᱚᱣᱟ᱾ ᱞᱮᱠᱤᱱ ᱱᱩᱠᱩ ᱡᱮᱛᱮ ᱦᱚᱲ ᱜᱨᱟᱢ ᱥᱟᱵᱷᱟ ᱨᱮᱱᱟᱜ ᱠᱟᱛᱷᱟ ᱠᱚ ᱟᱸᱡᱚᱢᱟ᱾ ᱪᱮᱫᱟᱜ? ᱚᱱᱮ ᱡᱮ ᱢᱟᱹᱡᱷᱤ ᱥᱟᱶᱛᱮ ᱥᱚᱦᱮᱫ ᱠᱚ, ᱢᱟᱹᱡᱷᱤ ᱥᱟᱶᱛᱮ ᱜᱚᱲᱚᱣᱟᱱ ᱠᱚ, ᱢᱟᱹᱡᱷᱤ ᱥᱟᱶᱛᱮ ᱠᱟᱹᱢᱤ ᱠᱚᱲᱟ ᱠᱚ ᱢᱮᱱᱟᱜ ᱠᱚ ᱠᱟᱨᱚᱱ ᱛᱮᱜᱮ ᱛᱮᱦᱮᱧ ᱫᱚ ᱡᱮᱛᱮ ᱪᱷᱟᱹᱛᱤᱠ ᱯᱟᱴᱷᱚᱠ ᱠᱚ ᱜᱨᱟᱢ ᱥᱟᱵᱷᱟ ᱨᱮᱱᱟᱜ ᱡᱟᱦᱟᱸ ᱜᱮ ᱜᱟᱞᱢᱟᱨᱟᱣ ᱦᱩᱭᱩᱜᱼᱟ, ᱩᱱᱠᱩ ᱠᱚ ᱦᱮᱸ ᱥᱟᱹᱨᱤᱭᱟ᱾ ᱟᱨ ᱪᱟᱸᱫᱟ ᱪᱤᱴᱟᱹ ᱡᱟᱦᱟᱸ ᱜᱮ ᱴᱷᱟᱹᱣᱠᱟᱹᱜᱼᱟ, ᱩᱱᱠᱩ ᱜᱚᱲᱚ ᱥᱚᱦᱚᱫ ᱠᱚ ᱮᱢᱟ᱾ ᱚᱱᱟ ᱠᱷᱟᱹᱛᱤᱨ ᱟᱹᱞᱤᱧ ᱱᱤᱭᱟᱹ ᱠᱟᱛᱷᱟ ᱠᱚ ᱢᱮᱱ ᱠᱟᱛᱮ ᱜᱮ ᱥᱟᱱᱟᱢ ᱠᱚᱴᱷᱮᱱ ᱞᱤᱧ ᱟᱥᱟᱭᱟ, ᱠᱟᱹᱢᱤ ᱠᱟᱹᱢᱤ ᱛᱮᱜᱮ ᱵᱷᱩᱞ ᱦᱩᱭᱩᱜᱼᱟ᱾ ᱟᱨ ᱡᱟᱦᱟᱸᱭ ᱰᱟᱹᱝᱨᱤ ᱠᱟᱹᱢᱤᱭᱟᱭ, ᱦᱩᱭ ᱫᱟᱲᱮᱭᱟᱜᱼᱟ ᱩᱱᱤ ᱰᱟᱹᱝᱨᱤ ᱥᱚᱢᱚᱭ ᱨᱮ ᱡᱚᱢ ᱜᱚᱫ ᱜᱮᱭᱟᱭ᱾ ᱟᱫᱚ ᱚᱱᱟ ᱛᱮᱫᱚ ᱵᱟᱵᱚᱱ ᱱᱩᱠᱥᱟᱱᱚᱜᱼᱟ, ᱟᱨᱚ ᱵᱚᱱ ᱥᱟᱢᱴᱟᱣᱮ ᱢᱟ, ᱟᱨᱚ ᱵᱚᱱ ᱵᱮᱥ ᱢᱟ, ᱟᱹᱛᱩ ᱴᱚᱞᱟ ᱱᱟᱯᱟᱭ ᱵᱚᱱ ᱫᱚᱦᱚᱭᱟ, ᱟᱵᱚ ᱠᱮᱴᱮᱡ ᱵᱚᱱ ᱛᱟᱦᱮᱱᱟ, ᱮᱴᱟᱜ ᱵᱟᱹᱭᱨᱤ ᱟᱵᱚ ᱴᱷᱮᱱ ᱵᱟᱭ ᱥᱚᱲᱚ ᱵᱚᱞᱚ ᱫᱟᱲᱮᱭᱟᱜᱼᱟ, ᱵᱟᱠᱚ ᱴᱮᱥᱟ ᱵᱚᱱᱟ᱾ ᱵᱟᱠᱚ ᱢᱮᱱᱟ, ᱜᱷᱟᱱᱴᱤ ᱛᱟᱦᱮᱱ ᱠᱷᱟᱱ ᱫᱚ ᱜᱟᱹᱭ ᱠᱟᱰᱟ ᱰᱟᱹᱝᱨᱤ ᱢᱮᱨᱚᱢ ᱵᱟᱠᱚ ᱵᱚᱞᱚᱱᱟ᱾ ᱚᱱᱠᱟᱜᱮ ᱢᱟᱹᱡᱷᱤ ᱟᱹᱨᱤ ᱠᱮᱴᱮᱡ ᱛᱟᱦᱮᱱ ᱠᱷᱟᱱ ᱫᱚ ᱮᱴᱟᱜᱟᱜ ᱪᱮᱫ ᱦᱚᱸ ᱥᱟᱶᱛᱟ ᱨᱮ ᱵᱟᱭ ᱵᱚᱞᱚᱱᱟ᱾ ᱟᱨ ᱱᱚᱝᱠᱟ ᱯᱟᱱᱱᱟ ᱠᱷᱟᱫᱟᱱ ᱠᱚᱦᱚᱸ ᱵᱚᱱ ᱨᱩᱠᱷᱟᱹᱣ ᱫᱟᱲᱮᱭᱟᱜᱼᱟ᱾ ᱟᱹᱰᱤᱜᱟᱱ ᱠᱟᱹᱱᱩᱱ ᱫᱟᱲᱮ ᱢᱮᱱᱟᱜᱼᱟ᱾ ᱦᱤᱡᱩᱜ ᱠᱟᱱ ᱫᱤᱱ ᱠᱟᱹᱢᱤ ᱠᱟᱹᱢᱤ ᱛᱮᱵᱚᱱ ᱪᱮᱫᱚᱜᱼᱟ᱾ ᱱᱤᱭᱟᱹ ᱠᱚ ᱢᱮᱱ ᱠᱟᱛᱮ ᱜᱮ ᱫᱟᱣ ᱮᱢ ᱞᱟᱹᱜᱤᱫ ᱱᱚᱣᱟ ᱜᱚᱨᱟᱢ ᱨᱮᱱ ᱢᱟᱹᱡᱷᱤ ᱵᱟᱵᱟ ᱟᱨ ᱱᱚᱰᱮ ᱦᱮᱡ ᱥᱮᱴᱮᱨ ᱟᱠᱟᱱ ᱟᱨᱦᱚᱸ ᱮᱭᱟᱭ ᱜᱚᱴᱮᱡ ᱟᱹᱛᱩ ᱨᱮᱱ ᱢᱟᱹᱡᱷᱤ ᱵᱟᱵᱟ ᱠᱚ ᱟᱹᱞᱤᱧ ᱯᱟᱥᱴᱟ ᱥᱮᱫ ᱠᱷᱚᱱ ᱟᱹᱰᱤ ᱟᱹᱰᱤ ᱥᱟᱭ ᱥᱟᱭ ᱥᱟᱨᱦᱟᱣ᱾ ᱟᱨ ᱥᱟᱨᱦᱟᱣ ᱛᱤᱨᱞᱟᱹ ᱠᱚ ᱛᱮᱦᱮᱧ ᱯᱮ ᱦᱮᱡ ᱮᱱᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱯᱮ ᱦᱚᱸ ᱡᱩᱣᱟᱹᱱ ᱠᱚ ᱟᱹᱭᱩᱨ ᱠᱚᱯᱮ, ᱠᱩᱲᱤ ᱜᱤᱫᱽᱨᱟᱹ ᱠᱚ ᱞᱟᱹᱭ ᱟᱠᱚ ᱯᱮ, ᱟᱨ ᱞᱟᱦᱟ ᱥᱮᱫ ᱱᱚᱝᱠᱟ ᱛᱮᱵᱚᱱ ᱪᱟᱞᱟᱜᱼᱟ᱾ ᱱᱤᱭᱟᱹ ᱠᱚ ᱢᱮᱱ ᱠᱟᱛᱮ ᱜᱮ ᱥᱟᱱᱟᱢ ᱠᱚ ᱫᱚᱦᱲᱟ ᱟᱹᱞᱤᱧ ᱯᱟᱥᱴᱟ ᱥᱮᱫ ᱠᱷᱚᱱ ᱡᱚᱦᱟᱨ᱾ ᱟᱹᱰᱤ ᱟᱹᱰᱤ ᱥᱟᱨᱦᱟᱣ᱾ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱮᱠᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ लोकसभा ना विधानसभा, सबसे ऊंची ग्राम सभा। ग्राम सभा, ग्राम सभा, सबसे ऊंची ग्राम सभा। ना जान देंगे ना जमीन देंगे। जरूरत पड़े तो जान लेंगे। जरूरत पड़े तो जान लेंगे। पन्ना खदान नहीं चाहिए। पन्ना खदान नहीं चाहिए। पांचवी अनुसूची का अधिकार चाहिए। पांचवी अनुसूची का अधिकार चाहिए। खदान रद्द करो। पन्ना खदान रद्द करो। पन्ना खदान रद्द करो। पन्ना खदान रद्द करो। पन्ना खदान रद्द करो। रद्द करो, रद्द करो। ᱟᱹᱰᱤ ᱟᱹᱰᱤ ᱥᱟᱨᱦᱟᱣ᱾ ᱟᱨ ᱡᱮᱛᱮ ᱦᱚᱲᱟᱜ ᱢᱚᱱᱮ ᱠᱚ ᱞᱚᱞᱚ ᱜᱚᱫ ᱱᱟ ᱯᱟᱞᱮ ᱪᱮ, ᱫᱟᱠᱟ ᱠᱚ ᱦᱤᱲᱤᱧ ᱠᱮᱜᱼᱟ ᱵᱚᱱ ᱨᱮᱸᱜᱮᱡ ᱠᱚ᱾ ᱟᱫᱚ ᱪᱚᱞᱚ ᱠᱤᱱ ᱚᱞ ᱦᱩᱭᱩᱜᱼᱟ᱾